ᱠᱟᱥᱢᱟᱨ ᱡᱟᱝ ᱠᱟᱱᱟ᱾ ᱠᱟᱥᱢᱟᱨ ᱡᱟᱝ᱾ ᱱᱚᱣᱟᱢ ᱡᱚᱢ ᱟᱠᱟᱫ ᱠᱷᱟᱱ ᱩᱵ ᱛᱟᱢ ᱡᱚᱛᱚ ᱧᱩᱨ ᱪᱟᱵᱟ ᱩᱛᱟᱹᱨᱚᱜᱼᱟ ᱵᱚᱦᱚᱜ ᱨᱮᱭᱟᱜ᱾ ᱩᱥᱠᱤ ᱟᱨ ᱵᱟᱠᱟᱰᱤ ᱞᱮᱢᱚᱱ ᱟᱨ ᱨᱚᱢ ᱧᱟᱯᱟᱢ ᱟᱠᱟᱱ ᱫᱚᱵᱚ, ᱛᱮᱦᱮᱧ ᱫᱚᱵᱚ ᱧᱩ ᱧᱚᱜᱟ ᱪᱮ? ᱡᱷᱟᱨ ᱦᱟᱺᱰᱤ ᱞᱮᱠᱟ ᱨᱟᱹᱜᱤ ᱜᱮᱭᱟ ᱪᱚ ᱵᱟᱝ? ᱦᱚᱸ᱾ ᱟᱨ ᱨᱮᱸᱜᱮᱡ ᱚᱲᱟᱜ ᱫᱩᱣᱟᱹᱨ ᱫᱚ ᱛᱟᱵᱚ ᱱᱚᱜᱼᱚᱭ ᱱᱚᱝᱠᱟ᱾ ᱥᱟᱱᱟᱢ ᱠᱚᱜᱮ ᱡᱚᱦᱟᱨ ᱜᱮ ᱛᱟᱵᱚᱱ, ᱟᱨ ᱛᱮᱦᱮᱧᱟᱜ ᱱᱚᱣᱟ ᱵᱷᱤᱰᱤᱭᱳ ᱨᱮ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ 23 ᱛᱟᱹᱨᱤᱠᱷ ᱠᱟᱱᱟ, ᱢᱮᱱᱫᱚ ᱱᱟᱦᱟᱜ ᱨᱚᱵᱤᱵᱟᱨ, ᱟᱨ ᱴᱟᱭᱤᱢ ᱥᱟᱰᱮ ᱠᱟᱱᱟ 10ᱴᱟ 31, ᱟᱨ ᱛᱮᱦᱮᱧᱟᱜ ᱵᱷᱤᱰᱤᱭᱳ ᱦᱚᱸ ᱱᱚᱰᱮ ᱠᱷᱚᱱᱟᱜ ᱜᱤᱧ ᱮᱛᱚᱦᱚᱵ ᱩᱛᱟᱹᱨ ᱠᱮᱜᱼᱟ ᱛᱟᱵᱚᱱ᱾ ᱟᱨ ᱯᱩᱨᱟᱹᱯᱩᱨᱤ ᱯᱷᱞᱟᱥ ᱞᱟᱭᱤᱴ ᱡᱩᱞ ᱠᱟᱛᱮ ᱵᱷᱤᱰᱤᱭᱳᱧ ᱵᱮᱱᱟᱣᱮᱜᱼᱟ ᱛᱟᱵᱚᱱ᱾ ᱟᱨ ᱯᱷᱞᱟᱥ ᱞᱟᱭᱤᱴ ᱫᱚ ᱦᱩᱱᱟᱹᱝ ᱧᱩᱛ ᱠᱚᱨᱮ ᱠᱚ ᱡᱩᱞᱟ, ᱟᱫᱚ ᱤᱧ ᱫᱚ ᱥᱤᱧ ᱢᱟᱨᱥᱟᱞ ᱜᱮ ᱡᱩᱞ ᱠᱟᱛᱮ ᱵᱷᱤᱰᱤᱭᱳᱧ ᱵᱮᱱᱟᱣᱮᱜᱼᱟ, ᱪᱮᱫᱟᱜ ᱥᱮ ᱫᱟᱜ ᱧᱩᱨ ᱛᱮ ᱱᱟᱦᱟᱜ ᱚᱲᱟᱜ ᱠᱟᱹᱴᱤᱡ ᱧᱩᱛ ᱧᱩᱛ ᱫᱷᱟᱨᱟ ᱧᱮᱞᱚᱜ ᱠᱟᱱᱟ, ᱟᱨ ᱠᱚᱨᱮᱱᱴ ᱦᱚᱸ ᱱᱟᱦᱟᱜ ᱠᱟᱹᱴᱤ ᱟᱠᱟᱱᱟ, ᱚᱱᱟ ᱦᱤᱥᱟᱹᱵ ᱛᱮ ᱛᱟᱵᱚᱱ ᱯᱷᱞᱟᱥ ᱞᱟᱭᱤᱴ ᱡᱩᱞ ᱠᱟᱛᱮ ᱵᱷᱤᱰᱤᱭᱳᱧ ᱵᱮᱱᱟᱣᱮᱜᱼᱟ᱾ ᱟᱨ ᱫᱟᱜ ᱢᱟ ᱟᱹᱰᱤ ᱠᱮᱴᱮᱡ ᱮ ᱧᱩᱨᱮᱫ ᱫᱚ ᱱᱚᱜᱼᱚᱭ ᱱᱚᱝᱠᱟ ᱟᱞᱮ ᱫᱤᱥᱚᱢ ᱢᱟ᱾ ᱟᱨ ᱜᱟᱹᱰᱤ ᱦᱚᱸ ᱮᱱᱟᱝ ᱦᱟᱱᱛᱮ ᱜᱚᱰᱟ ᱥᱮᱫ ᱤᱧ ᱥᱮᱱ ᱞᱮᱱᱟ ᱛᱚ ᱥᱮᱛᱟᱜ ᱵᱮᱲᱟ, ᱮᱱᱠᱷᱟᱱ ᱱᱚᱣᱟ ᱪᱟᱹᱲᱤ ᱫᱚ ᱵᱟᱹᱧ ᱠᱷᱟᱹᱲ ᱟᱠᱟᱫᱼᱟ, ᱦᱟᱱᱟ ᱵᱟᱨᱦᱮ ᱨᱮᱜᱮ ᱢᱮᱱᱟᱜᱼᱟ᱾ ᱟᱫᱚ ᱞᱚᱦᱚᱫᱚᱜ ᱠᱟᱱᱟ ᱜᱟᱹᱰᱤ ᱨᱮᱦᱚᱸ, ᱥᱟᱯᱷᱟ ᱦᱟᱛᱟᱲ ᱦᱩᱭᱩᱜᱼᱟ᱾ ᱟᱨ ᱦᱟᱸᱰᱮ ᱦᱟᱱᱟ ᱪᱟᱹᱲᱤ ᱨᱮᱫᱚ ᱛᱟᱵᱚᱱ ᱤᱧ ᱫᱟᱹᱭ ᱢᱮᱱᱟᱭᱟ ᱱᱟᱦᱟᱜ, ᱢᱟᱱᱮ ᱫᱟᱹᱭ ᱦᱚᱲ ᱢᱮᱱᱟᱭᱟ, ᱩᱱᱤ ᱩᱛᱩᱭ ᱪᱚᱸᱫᱟ ᱟᱠᱟᱫᱼᱟ ᱱᱚᱜᱼᱚᱭ ᱱᱚᱝᱠᱟ᱾ ᱟᱨ ᱨᱮᱸᱜᱮᱡ ᱚᱲᱟᱜ ᱫᱩᱣᱟᱹᱨ ᱫᱚ ᱛᱟᱵᱚᱱ ᱱᱚᱜᱼᱚᱭ ᱱᱚᱝᱠᱟ, ᱚᱱᱟ ᱠᱚᱛᱮ ᱜᱮ ᱯᱟᱞᱮᱫ ᱵᱟᱹᱦᱩ ᱠᱚ ᱵᱟᱠᱚ ᱠᱩᱥᱤ ᱠᱟᱱᱟ, ᱟᱹᱰᱤ ᱡᱟᱞᱟᱢ ᱵᱩᱡᱷᱟᱹᱣᱟ᱾ ᱦᱮᱸ ᱵᱟ, ᱚᱠᱟᱭᱮᱱᱟᱢ? ᱪᱮᱫ ᱠᱚᱢ ᱪᱮᱠᱟᱭᱮᱫᱼᱟ? ᱦᱮᱸ? ᱪᱮᱫ ᱮᱢ ᱪᱮᱠᱟᱭᱮᱫᱼᱟ? ᱱᱚᱣᱟ ᱫᱟᱜ ᱡᱚᱨᱚᱜ ᱠᱟᱱᱟ, ᱯᱞᱟᱥᱴᱤᱠ ᱤᱧ ᱯᱞᱟᱥᱴᱤᱠ ᱛᱮᱢ ᱚᱛ ᱥᱚᱡᱷᱮ ᱵᱟᱲᱟᱭᱮᱫᱼᱟ? ᱦᱳᱭ᱾ ᱟᱪᱪᱷᱟ, ᱴᱷᱤᱠ ᱜᱮᱭᱟ ᱛᱚᱵᱮ ᱢᱟ᱾ ᱟᱨ ᱡᱚᱢ ᱵᱟᱲᱟ ᱠᱮᱜᱼᱟᱢ ᱥᱮ ᱵᱟᱝ? ᱦᱚᱸ, ᱟᱹᱣᱨᱤᱧ ᱡᱚᱢᱟ, ᱱᱤᱛᱚᱜ ᱡᱚᱢ ᱟᱹᱣᱨᱤᱢ ᱡᱚᱢᱟ? ᱱᱤᱛᱚᱜ ᱡᱚᱢ ᱦᱩᱭᱩᱜᱼᱟ᱾ ᱢᱤᱫ ᱫᱷᱟᱣ ᱛᱮᱞᱟᱝ ᱡᱚᱢᱟ ᱛᱚᱵᱮ, ᱤᱧ ᱦᱚᱸ ᱵᱟᱹᱧ ᱡᱚᱢ ᱟᱠᱟᱫᱟ᱾ ᱦᱳᱭ, ᱦᱳᱭ᱾ ᱟᱨ ᱟᱭᱳ ᱛᱟᱠᱚ ᱪᱮᱫ ᱠᱚ ᱩᱛᱩ ᱟᱠᱟᱫᱼᱟ? ᱦᱮᱸ, ᱢᱩᱱᱜᱟᱹ ᱟᱲᱟᱜ ᱠᱚᱜᱮ᱾ ᱢᱩᱱᱜᱟᱹ ᱟᱲᱟᱜ ᱜᱮ? ᱦᱳᱭ᱾ ᱡᱤᱞ ᱠᱚ ᱵᱟᱠᱚ ᱩᱛᱩ ᱟᱠᱟᱫᱼᱟ? ᱡᱤᱞ ᱵᱟᱠᱚ ᱩᱛᱩ ᱟᱠᱟᱫᱼᱟ᱾ ᱟᱪᱪᱷᱟ, ᱴᱷᱤᱠ ᱜᱮᱭᱟ ᱛᱚᱵᱮ ᱡᱚᱢᱟᱞᱟᱝ᱾ ᱦᱳᱭ, ᱦᱳᱭ᱾ ᱦᱳᱭ, ᱟᱨ ᱩᱱᱤ ᱫᱚ ᱱᱟᱦᱟᱜ ᱫᱟᱹᱭ ᱠᱟᱱᱟᱭ ᱛᱟᱵᱚᱱ, ᱫᱟᱹᱭ ᱦᱚᱲ ᱜᱮ ᱱᱟᱦᱟᱜ ᱱᱤᱛᱚᱜ ᱫᱟᱠᱟ ᱞᱤᱧ ᱞᱩ ᱦᱚᱪᱚᱭᱟ᱾ ᱟᱨ ᱚᱱᱮ ᱚᱱᱠᱟ ᱛᱟᱵᱚᱱ ᱟᱹᱰᱤ ᱢᱟᱨᱟᱝ ᱫᱟᱜ ᱮ ᱧᱩᱨᱮᱜᱼᱟ ᱟᱞᱮ ᱥᱮᱫ ᱫᱚ᱾ ᱟᱨ ᱟᱯᱮ ᱥᱮᱫ ᱠᱚᱜᱮ ᱫᱟᱜ ᱮ ᱧᱩᱨᱮᱜᱼᱟ ᱪᱮ ᱱᱟᱦᱟᱜ ᱵᱟᱝ, ᱵᱷᱤᱰᱤᱭᱳ ᱢᱟᱫᱽᱫᱷᱚᱢ ᱛᱮ ᱤᱧ ᱦᱚᱸᱯᱮ ᱵᱟᱲᱟᱭ ᱧᱚᱜ ᱦᱚᱪᱚᱧᱟ᱾ ᱟᱨ 4-5 ᱫᱤᱱ ᱢᱟᱲᱟᱝ ᱨᱮᱢᱟ ᱚᱱᱮ ᱚᱱᱠᱟ 4-5 ᱫᱤᱱ ᱪᱮ ᱥᱚᱯᱛᱟᱦᱚ ᱜᱟᱱ ᱦᱩᱭᱩᱜ ᱠᱟᱱᱟ, ᱚᱱᱮ ᱚᱱᱠᱟ ᱱᱟᱦᱟᱜ ᱵᱷᱤᱰᱤᱭᱳ ᱨᱮᱢᱟᱧ ᱩᱫᱩᱜ ᱥᱚᱫᱚᱨ ᱟᱠᱟᱫ ᱯᱮᱜᱮᱭᱟ, ᱢᱟᱱᱮ ᱟᱞᱮ ᱟᱹᱛᱩ ᱚᱱᱟ ᱜᱟᱰᱟ ᱯᱩᱨᱟᱹ ᱵᱟᱱ ᱞᱮᱱᱟ ᱛᱟᱦᱮᱸᱫ᱾ ᱟᱨ ᱤᱱᱟᱹ ᱯᱚᱨᱮ ᱱᱟᱦᱟᱜ ᱦᱚᱞᱟ ᱢᱟᱫᱷᱮᱨ ᱠᱚᱫᱚ ᱱᱟᱥᱮᱱᱟᱜ ᱥᱤᱛᱩᱝ ᱵᱟᱲᱟ ᱧᱚᱜ ᱞᱮᱫ ᱛᱟᱦᱮᱸᱫ᱾ ᱤᱱᱟᱹ ᱯᱚᱨᱮ ᱛᱮᱦᱮᱧ ᱟᱨᱦᱚᱸ ᱟᱹᱰᱤ ᱢᱟᱨᱟᱝ ᱫᱟᱜ ᱮ ᱧᱩᱨᱮᱜᱼᱟ᱾ ᱱᱚᱜᱼᱚᱭ ᱱᱚᱝᱠᱟ᱾ ᱟᱨ ᱫᱟᱜ ᱮ ᱛᱷᱤᱨ ᱞᱮᱠᱷᱟᱱ ᱤᱧ ᱦᱚᱸ ᱨᱟᱭᱨᱚᱝᱯᱩᱨ ᱜᱟᱲ ᱵᱟᱡᱟᱨ ᱤᱧ ᱩᱴᱷᱟᱹᱜᱼᱟ ᱛᱟᱵᱚᱱ, ᱟᱨ ᱠᱚᱲᱟ ᱠᱚ ᱛᱟᱺᱜᱤ ᱟᱠᱟᱫ ᱞᱤᱧᱟ᱾ ᱟᱨ ᱛᱮᱦᱮᱧᱟᱜ ᱵᱷᱤᱰᱤᱭᱳ ᱱᱟᱜ ᱟᱹᱰᱤ ᱤᱱᱴᱟᱨᱮᱥᱴᱤᱝ ᱦᱩᱭᱩᱜᱼᱟ᱾ ᱟᱫᱚ ᱱᱤᱛᱚᱜ ᱠᱟᱹᱴᱤᱡ ᱤᱧ ᱡᱚᱢᱟ, ᱟᱫᱚ ᱡᱚᱢ ᱵᱟᱲᱟ ᱠᱟᱛᱮ ᱡᱩᱫᱤ ᱫᱟᱜ ᱮ ᱛᱷᱤᱨᱟ ᱮᱱᱠᱷᱟᱱ ᱤᱧ ᱩᱴᱷᱟᱹᱜᱼᱟ᱾ ᱵᱟᱨ ᱵᱟᱨ ᱠᱚ ᱯᱷᱳᱱᱟᱹᱧ ᱠᱟᱱᱟ ᱠᱚᱲᱟ ᱠᱚ ᱱᱟᱦᱟᱜ, ᱢᱮᱱᱫᱚ ᱨᱟᱭᱨᱚᱝᱯᱩᱨ ᱜᱟᱲ ᱵᱟᱡᱟᱨ ᱠᱚ ᱨᱮ ᱢᱮᱱᱟᱜ ᱠᱚᱣᱟ ᱱᱟᱦᱟᱜ᱾ ᱟᱫᱚ ᱴᱷᱤᱠ ᱜᱮᱭᱟ, ᱛᱮᱦᱮᱧᱟᱜ ᱵᱷᱤᱰᱤᱭᱳ ᱱᱟᱦᱟᱜ ᱟᱹᱰᱤ ᱤᱱᱴᱟᱨᱮᱥᱴᱤᱝ ᱜᱮ ᱦᱩᱭᱩᱜᱼᱟ, ᱟᱨ ᱵᱷᱤᱰᱤᱭᱳ ᱨᱮᱜᱮ ᱡᱚᱲᱟᱣ ᱛᱟᱦᱮᱱ ᱯᱮ ᱱᱟᱦᱟᱜ᱾ ᱟᱨ ᱫᱟᱹᱭ ᱦᱚᱸ ᱚᱸᱰᱮ ᱜᱮ ᱩᱢᱩᱞ ᱟᱠᱟᱱᱟ ᱛᱟᱵᱚᱱ, ᱚᱱᱟ ᱪᱟᱹᱲᱤ ᱨᱮᱜᱮ᱾ ᱚᱸᱰᱮ ᱫᱚ ᱩᱱᱟᱹᱜ ᱵᱟᱭ ᱡᱚᱨᱚ ᱩᱛᱟᱹᱨᱚᱜ ᱠᱟᱱᱟ, ᱚᱱᱟ ᱪᱮᱛᱟᱱ ᱨᱮ ᱛᱤᱨᱯᱚᱞ ᱞᱟᱜᱟᱣ ᱠᱟᱱᱟ ᱥᱮ, ᱩᱛᱩᱭ ᱪᱚᱸᱫᱟ ᱟᱠᱟᱜᱼᱟ᱾ ᱟᱨ ᱛᱮᱦᱮᱧᱟᱜ ᱵᱟᱹᱥᱭᱟᱹᱢ ᱫᱟᱠᱟ ᱦᱚᱸ ᱫᱟᱹᱭ ᱦᱚᱲᱮ ᱞᱩ ᱩᱛᱟᱹᱨ ᱜᱚᱫ ᱟᱹᱫᱤᱧᱟ ᱛᱟᱵᱚᱱ᱾ ᱟᱨ ᱟᱹᱰᱤ ᱥᱤᱵᱤᱞ ᱜᱮ ᱛᱮᱦᱮᱧᱟᱜ ᱵᱟᱹᱥᱭᱟᱹᱢ ᱫᱟᱠᱟ ᱟᱭᱴᱮᱢ ᱫᱚ᱾ ᱱᱚᱣᱟ ᱫᱚ ᱱᱟᱦᱟᱜ ᱦᱩᱭᱩᱜ ᱠᱟᱱᱟ ᱵᱮᱸᱜᱟᱲ ᱟᱨ ᱯᱩᱨᱟᱹᱭ ᱟᱲᱟᱜ ᱠᱟᱱᱟ ᱛᱟᱵᱚᱱ᱾ ᱟᱨ ᱱᱚᱣᱟ ᱫᱚ ᱱᱟᱦᱟᱜ ᱢᱩᱱᱜᱟᱹ ᱟᱲᱟᱜ, ᱵᱤᱞᱟᱹᱛᱤ ᱟᱨ ᱨᱚᱥᱩᱱ ᱠᱚᱴᱮᱡ ᱟᱠᱟᱱᱟ ᱱᱚᱣᱟ ᱢᱩᱱᱜᱟᱹ ᱟᱲᱟᱜ ᱨᱮ ᱱᱟᱦᱟᱜ᱾ ᱟᱨ ᱱᱚᱛᱮ ᱫᱚ ᱛᱟᱵᱚᱱ ᱦᱟᱹᱠᱩ, ᱥᱮᱛᱟᱜ ᱵᱮᱲᱟ ᱠᱚ ᱯᱟᱲᱟᱣ ᱞᱮᱱᱟ ᱛᱟᱦᱮᱸᱫ ᱵᱟᱹᱫᱽ ᱨᱮ᱾ ᱟᱫᱚ ᱵᱟᱵᱟᱭ ᱠᱚᱴᱟ ᱟᱹᱜᱩ ᱟᱠᱟᱫ ᱠᱚᱣᱟ, ᱱᱩᱠᱩ ᱫᱚ ᱦᱟᱹᱠᱩ ᱠᱟᱱᱟ ᱠᱚ, ᱦᱟᱹᱠᱩ ᱟᱨ ᱵᱤᱞᱟᱹᱛᱤ ᱱᱟᱦᱟᱜ ᱩᱛᱩ ᱟᱠᱟᱱᱟ᱾ ᱟᱨ ᱱᱚᱣᱟ ᱫᱚ ᱱᱟᱦᱟᱜ ᱞᱚᱞᱚ ᱢᱟᱹᱰᱤ ᱫᱟᱠᱟ ᱠᱟᱱᱟ ᱛᱟᱵᱚᱱ᱾ ᱟᱨ ᱱᱚᱜᱼᱚᱭ ᱱᱚᱝᱠᱟ ᱛᱮᱦᱮᱧᱟᱜ ᱵᱟᱹᱥᱭᱟᱹᱢ ᱫᱟᱠᱟ ᱟᱭᱴᱮᱢ ᱥᱤᱵᱤᱞ ᱜᱮ ᱞᱮᱲᱮᱢ ᱞᱮᱲᱮᱢ ᱛᱟᱵᱚᱱ᱾ ᱯᱩᱥᱤ ᱫᱟᱠᱟ ᱵᱟᱹᱧ ᱮᱢᱟᱭ ᱠᱟᱱ ᱫᱚ ᱯᱩᱨᱟᱹᱭ ᱨᱟᱹᱵᱩᱲᱮᱜᱼᱟ᱾ ᱠᱩᱱᱤ, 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 ᱠᱩᱱᱤ᱾ ᱦᱟᱹᱠᱩ ᱩᱛᱩ ᱥᱤᱵᱤᱞ ᱛᱮ ᱱᱩᱭ ᱦᱚᱸ ᱢᱮᱭᱚ ᱢᱮᱭᱚᱜ ᱠᱟᱱᱟ᱾ ᱜᱩᱱᱤ, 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 ᱜᱩᱱᱤ᱾ ᱡᱚᱢ ᱢᱮ᱾ ᱦᱟᱹᱠᱩ ᱩᱛᱩ ᱥᱤᱵᱤᱞ ᱥᱚ ᱛᱮᱜᱮ ᱢᱮᱭᱚ ᱢᱮᱭᱚᱜ ᱠᱟᱱᱟ, ᱫᱟᱠᱟᱧ ᱮᱢᱟᱭ ᱠᱟᱱ ᱠᱷᱟᱱ ᱵᱟᱭ ᱡᱚᱡᱚᱢ ᱠᱟᱱᱟ᱾ ᱡᱚᱢ ᱢᱮ, ᱡᱚᱢ ᱢᱮ, ᱡᱚᱢ ᱢᱮ᱾ ᱟᱨ ᱫᱟᱜ ᱠᱚᱦᱚᱸᱭ ᱛᱷᱤᱨ ᱵᱟᱲᱟ ᱜᱚᱫ ᱠᱮᱜᱼᱟ ᱛᱟᱵᱚᱱ᱾ ᱫᱟᱜ ᱠᱚ ᱛᱷᱤᱨ ᱵᱟᱲᱟ ᱠᱟᱛᱮᱫ ᱥᱮᱨᱢᱟ ᱨᱮ ᱪᱟᱸᱫᱚ ᱦᱚᱸᱭ ᱧᱮᱞ ᱧᱟᱢ ᱤᱫᱤ ᱜᱚᱫᱚᱜ ᱠᱟᱱᱟ᱾ ᱱᱚᱜᱼᱚᱭ ᱱᱚᱝᱠᱟ ᱱᱟᱦᱟᱜ ᱯᱷᱟᱫᱟ ᱵᱟᱲᱟ ᱜᱚᱫ ᱠᱮᱜᱼᱟ᱾ ᱱᱤᱛᱚᱜ ᱫᱚᱭ ᱥᱤᱛᱩᱝ ᱤᱫᱤ ᱜᱚᱫᱮᱜᱼᱟ ᱛᱟᱵᱚᱱ ᱵᱟᱹᱭ ᱵᱟᱹᱭ ᱛᱮ᱾ ᱟᱫᱚ ᱱᱚᱜᱼᱚᱭ ᱱᱚᱝᱠᱟ ᱱᱟᱦᱟᱜ ᱤᱧ ᱦᱚᱸ ᱥᱟᱡ ᱥᱟᱯᱲᱟᱣ ᱨᱮᱰᱤ ᱠᱟᱛᱮᱫ ᱱᱟᱦᱟᱜ ᱱᱤᱛᱚᱜ ᱫᱚ ᱨᱟᱭᱨᱚᱝᱯᱩᱨ ᱜᱟᱲ ᱵᱟᱡᱟᱨ ᱱᱟᱦᱟᱜ ᱤᱧ ᱥᱮᱱᱚᱜᱼᱟ᱾ ᱚᱸᱰᱮ ᱠᱚᱲᱟ ᱠᱚ ᱛᱟᱺᱜᱤ ᱟᱠᱟᱫᱤᱧᱟ ᱟᱨ ᱮᱱᱟᱝ ᱠᱷᱚᱱᱟᱜ ᱠᱚ ᱯᱷᱳᱱᱟᱹᱧ ᱠᱟᱱᱟ, ᱢᱤᱛᱟᱹᱧ ᱠᱟᱱᱟ ᱠᱚ, "ᱞᱚᱜᱚᱱ ᱫᱷᱟᱨᱟ ᱦᱤᱡᱩᱜ ᱢᱮ᱾" ᱟᱫᱚ ᱮᱱᱟᱝ ᱢᱟ ᱫᱟᱜ ᱮ ᱧᱩᱨ ᱠᱮᱫ ᱛᱮ ᱱᱟᱦᱟᱜ ᱮᱱᱟᱝ ᱨᱮᱢᱟ ᱵᱟᱹᱧ ᱥᱮᱱ ᱫᱟᱲᱮᱭᱟᱫᱟ᱾ ᱟᱫᱚ ᱫᱟᱜ ᱠᱚ ᱱᱟᱦᱟᱜ ᱛᱷᱤᱨ ᱵᱟᱲᱟ ᱠᱮᱫ ᱛᱮ ᱱᱚᱜᱼᱚᱭ ᱧᱮᱞ ᱧᱮᱞ ᱛᱮ ᱟᱨᱚᱭ ᱥᱤᱛᱩᱝ ᱠᱮᱜᱼᱟ ᱛᱟᱵᱚᱱ ᱱᱤᱛᱚᱜ᱾ ᱢᱟᱱᱮ ᱟᱨᱦᱚᱸ ᱟᱹᱰᱤ ᱵᱟᱨᱟᱜ ᱥᱤᱛᱩᱝ ᱱᱟᱦᱟᱜ ᱵᱟᱹᱭ ᱵᱟᱹᱭ ᱛᱮ ᱵᱩᱡᱷᱟᱹᱣ ᱤᱫᱤᱜ ᱠᱟᱱᱟ᱾ ᱟᱫᱚ ᱮ ᱵᱟ, ᱢᱟ ᱤᱧ ᱫᱚ ᱥᱮᱱᱚᱜ ᱠᱟᱹᱱᱟᱹᱧ ᱨᱟᱭᱨᱚᱝᱯᱩᱨ ᱜᱟᱲ ᱵᱟᱡᱟᱨ᱾ ᱟᱨ ᱛᱮᱦᱮᱧ ᱫᱚ ᱟᱹᱰᱤ ᱵᱷᱮᱜᱟᱨ ᱞᱟᱹᱰᱩᱧ ᱟᱹᱜᱩᱣᱟᱢᱟ ᱱᱟᱦᱟᱜ᱾ ᱦᱳᱭ, ᱦᱳᱭ᱾ ᱦᱳᱭ, ᱨᱮᱰᱤ ᱨᱮ ᱛᱟᱦᱮᱱ ᱦᱟᱛᱟᱲ ᱠᱚᱜ ᱢᱮ, ᱢᱟᱱᱮ ᱡᱚᱢ ᱵᱟᱠᱷᱨᱟ ᱨᱮᱰᱤ ᱨᱮ ᱱᱟᱦᱟᱜ᱾ ᱦᱳᱭ᱾ ᱦᱳᱭ᱾ ᱟᱨ ᱵᱟᱵᱟ ᱫᱚ ᱱᱟᱦᱟᱜ ᱛᱮᱦᱮᱧ ᱫᱚ ᱚᱲᱟᱜ ᱮ ᱦᱚᱨᱦᱚᱭᱟ, ᱵᱟᱪᱮ ᱵᱟ? ᱦᱳᱭ, ᱚᱲᱟᱜ ᱨᱤᱧ ᱛᱟᱦᱮᱱᱟ᱾ ᱦᱳᱭ, ᱴᱷᱤᱠ ᱜᱮᱭᱟ ᱛᱚᱵᱮ᱾ ᱟᱨ ᱫᱟᱠᱟᱢ ᱡᱚᱢ ᱠᱮᱜᱼᱟ ᱛᱚ? ᱦᱳᱭ, ᱫᱟᱠᱟ ᱡᱚᱢ᱾ ᱯᱩᱨᱟᱹ ᱡᱚᱢ ᱴᱟᱭᱤᱴ? ᱦᱚᱸ᱾ ᱠᱮᱴᱮᱡ ᱜᱮᱢ ᱵᱩᱡᱷᱟᱹᱣᱮᱫᱼᱟ ᱛᱚ ᱱᱤᱛᱚᱜ? ᱦᱚᱸ᱾ ᱦᱳᱭ, ᱢᱟᱱᱮ ᱡᱚᱢ ᱛᱮ ᱠᱮᱴᱮᱡ ᱨᱮᱜᱮ ᱛᱟᱦᱮᱸ ᱠᱚᱜ ᱢᱮ, ᱰᱷᱤᱞ ᱟᱞᱚᱢ ᱛᱟᱦᱮᱸ ᱠᱚᱜᱼᱟ᱾ ᱦᱳᱭ ᱵᱟ, ᱢᱟ ᱛᱚᱵᱮ ᱟᱨᱟᱢ ᱢᱮ, ᱤᱧ ᱥᱮᱱᱚᱜ ᱠᱟᱹᱱᱟᱹᱧ᱾ ᱟᱨ ᱯᱩᱨᱟᱹᱯᱩᱨᱤ ᱨᱟᱭᱨᱚᱝᱯᱩᱨ ᱜᱟᱲ ᱵᱟᱡᱟᱨ ᱤᱧ ᱥᱮᱴᱮᱨ ᱩᱛᱟᱹᱨ ᱮᱱᱟ ᱛᱟᱵᱚᱱ᱾ ᱢᱮᱱᱫᱚ ᱱᱟᱦᱟᱜ ᱫᱩᱨᱜᱟ ᱢᱚᱱᱰᱚᱯ ᱥᱩᱨ ᱞᱤᱥᱮᱱᱥᱤ ᱦᱳᱴᱮᱞ ᱥᱟᱢᱱᱟ ᱨᱮ ᱱᱟᱦᱟᱜ ᱢᱤᱱᱟᱹᱧᱟ᱾ ᱟᱨ ᱯᱨᱚᱛᱷᱚᱢ ᱨᱤᱧ ᱧᱟᱯᱟᱢ ᱮᱱᱟ ᱯᱟᱨᱴᱤ ᱥᱟᱞᱟᱜ᱾ ᱯᱟᱨᱴᱤ, ᱱᱚᱛᱮ ᱦᱤᱡᱩᱜ ᱢᱮ, ᱟᱢ ᱩᱱᱟᱹᱜ ᱥᱟᱺᱜᱤᱧ ᱥᱟᱺᱜᱤᱧ ᱨᱮᱢ ᱛᱤᱸᱜᱩ ᱠᱚᱜᱼᱟ᱾ ᱟᱨ ᱱᱤᱛᱚᱜ ᱱᱩᱭ ᱨᱟᱭᱨᱚᱝᱯᱩᱨ ᱜᱟᱲ ᱵᱟᱡᱟᱨ ᱨᱮᱜᱮ ᱡᱟᱹᱥᱛᱤ ᱛᱟᱦᱮᱱ ᱠᱟᱱᱟ ᱯᱟᱨᱴᱤ᱾ ᱯᱟᱨᱴᱤ ᱥᱟᱞᱟᱜ ᱧᱟᱯᱟᱢ ᱯᱚᱨᱮ ᱱᱟᱦᱟᱜ ᱱᱤᱛᱚᱜ ᱟᱨᱦᱚᱸ ᱵᱟᱫ ᱵᱟᱹᱠᱤ ᱠᱚᱲᱟ ᱢᱮᱱᱟᱜ ᱠᱚᱣᱟ ᱞᱤᱥᱮᱱᱥᱤ ᱦᱳᱴᱮᱞ ᱵᱷᱤᱛᱟᱹᱨ ᱨᱮ, ᱟᱨ ᱩᱱᱠᱩ ᱠᱚᱲᱟ ᱥᱟᱞᱟᱜ ᱱᱟᱦᱟᱜ ᱧᱟᱯᱟᱢ ᱦᱩᱭᱩᱜᱼᱟ᱾ ᱯᱟᱨᱴᱤ, ᱟᱨ ᱪᱮᱫ ᱞᱮᱠᱟ? ᱪᱮᱫ ᱠᱚᱢ ᱡᱚᱢᱮᱫᱼᱟ ᱯᱟᱨᱴᱤ? ᱱᱮᱛᱟᱨ ᱢᱟ ᱟᱹᱰᱤ ᱢᱚᱴᱟ ᱜᱤᱧ ᱧᱮᱞᱮᱫ ᱢᱮ᱾ ᱚᱱᱟ ᱪᱟᱯ ᱟᱨ ᱜᱩᱲᱫᱟ ᱡᱚᱢ ᱛᱮᱜᱮ ᱱᱚᱝᱠᱟᱢ ᱢᱚᱴᱟᱜ ᱠᱟᱱᱟ᱾ ᱚᱱᱟ ᱵᱟᱢ ᱠᱤᱨᱤᱧ ᱟᱠᱟᱫᱤᱧᱟ, ᱯᱮᱱᱰᱤᱝ ᱢᱮᱱᱟᱜᱼᱟ ᱚᱱᱟ ᱛᱟᱢ ᱱᱟᱦᱟᱜ᱾ ᱦᱮᱸ? ᱪᱟᱯ ᱟᱨ ᱜᱩᱲᱫᱟ? ᱜᱩᱲᱫᱟ ᱡᱟᱦᱟᱸᱢ ᱞᱟᱹᱭ ᱞᱮᱜᱼᱟ᱾ ᱟᱪᱪᱷᱟ᱾ ᱟᱨ ᱤᱧ ᱢᱮᱛᱟᱫ ᱢᱮ ᱛᱟᱦᱮᱸᱫ᱾ ᱮᱱᱠᱷᱟᱱ ᱢᱟ ᱛᱮᱦᱮᱧ ᱢᱟ ᱰᱚᱵᱚᱞ, ᱰᱚᱵᱚᱞᱚᱜᱼᱟ ᱛᱚᱵᱮ᱾ ᱰᱚᱵᱚᱞ ᱫᱚ ᱵᱟᱝ, ᱴᱨᱤᱯᱩᱞ ᱞᱤᱧ ᱵᱷᱟᱹᱵᱤᱭᱮᱫᱼᱟ᱾ ᱴᱨᱤᱯᱩᱞ᱾ ᱦᱳᱭ᱾ ᱚᱱᱟ ᱡᱚᱢ ᱛᱮᱜᱮ ᱱᱚᱝᱠᱟ ᱵᱚᱰᱤ ᱫᱚ ᱵᱮᱱᱟᱜᱼᱟ? ᱵᱚᱰᱤᱧ ᱵᱮᱱᱟᱣᱟ ᱟᱨ ᱵᱟᱭ ᱜᱟᱱᱚᱜᱼᱟ᱾ ᱛᱚᱵᱮ ᱟᱢ ᱞᱮᱠᱟ ᱤᱧ ᱦᱚᱸ ᱡᱚᱢ ᱦᱩᱭᱟᱹᱧᱟ, ᱛᱚᱵᱮ ᱩᱛᱟᱹᱨ ᱛᱟᱠᱚᱛ ᱦᱤᱡᱩᱜᱼᱟ ᱵᱟᱝ ᱯᱟᱨᱴᱤ? ᱦᱳᱭ, ᱟᱨ ᱵᱟᱠᱷᱟᱱ ᱵᱟᱠᱚ ᱠᱷᱟᱹᱛᱤᱨ ᱠᱟᱱᱟ ᱵᱚᱰᱤ ᱵᱟᱝᱠᱷᱟᱱ᱾ ᱥᱟᱹᱨᱤ ᱜᱮ᱾ ᱟᱫᱚ ᱱᱮᱰᱮ ᱞᱮ ᱵᱚᱞᱚ ᱧᱚᱜᱚᱜᱼᱟ, ᱠᱚᱲᱟ ᱠᱚ ᱢᱮᱱᱟᱜ ᱠᱚᱣᱟ᱾ ᱟᱨ ᱮᱱᱟᱝ ᱠᱷᱚᱱᱟᱜ ᱛᱟᱺᱜᱤ ᱛᱟᱲᱟᱜ ᱨᱮ ᱢᱮᱱᱟᱜ ᱠᱚᱣᱟ, ᱤᱧ ᱜᱮ ᱱᱟᱦᱟᱜ ᱤᱧ ᱞᱮᱴ ᱟᱠᱟᱱᱟ᱾ ᱟᱫᱚ ᱯᱨᱚᱛᱷᱚᱢ ᱨᱮ ᱯᱟᱨᱴᱤ ᱥᱟᱞᱟᱜ ᱧᱟᱯᱟᱢ ᱦᱩᱭᱱᱟ᱾ ᱟᱨ ᱯᱟᱨᱴᱤ ᱥᱟᱞᱟᱜ ᱱᱤᱛᱚᱜ ᱞᱤᱧ ᱵᱚᱞᱚᱱᱟ᱾ ᱟᱨ ᱯᱟᱨᱴᱤ ᱫᱚ ᱚᱱᱟ ᱜᱟᱹᱰᱤ ᱛᱮᱢ ᱦᱮᱡ ᱟᱠᱟᱱᱟ ᱪᱮ ᱵᱟᱰᱮ? ᱦᱳᱭ᱾ ᱦᱮᱸ? ᱱᱚᱣᱟ? ᱦᱟᱱᱟ ᱯᱟᱥᱴᱟ, ᱦᱟᱱᱟ ᱯᱟᱥᱴᱟ᱾ ᱦᱟᱱᱟ ᱯᱟᱥᱴᱟ ᱱᱚᱛᱮ? ᱦᱳᱭ᱾ ᱟᱪᱪᱷᱟ, ᱴᱷᱤᱠ ᱜᱮᱭᱟ᱾ ᱮᱠᱞᱟ ᱜᱮ? ᱦᱮᱸ? ᱮᱠᱞᱟ ᱜᱮᱢ ᱦᱮᱡ ᱟᱠᱟᱱᱟ ᱚᱱᱟᱛᱮ? ᱵᱟ, ᱰᱨᱟᱭᱵᱷᱟᱨ ᱢᱤᱫᱴᱟᱝ ᱤᱧ ᱟᱹᱜᱩ ᱛᱚᱨᱟ ᱟᱠᱟᱫᱮᱭᱟ᱾ ᱰᱨᱟᱭᱵᱷᱟᱨ, ᱟᱪᱪᱷᱟ᱾ ᱦᱳᱭ, ᱤᱧ ᱫᱚ ᱵᱟᱹᱧ ᱞᱟᱜᱟᱭᱟ᱾ ᱵᱟᱢ ᱞᱟᱜᱟᱭᱟ? ᱟᱪᱪᱷᱟ, ᱟᱪᱪᱷᱟ, ᱴᱷᱤᱠ ᱜᱮᱭᱟ ᱯᱟᱨᱴᱤ, ᱫᱮᱞᱟ ᱛᱚᱵᱮ ᱟᱹᱭᱩᱨ ᱞᱟᱝ ᱢᱮ᱾ ᱟᱨ ᱠᱚᱲᱟ ᱠᱚᱦᱚᱸ ᱯᱩᱨᱟᱹ ᱠᱚ ᱥᱮᱴᱮᱨ ᱩᱛᱟᱹᱨ ᱟᱠᱟᱱᱟ ᱛᱟᱵᱚᱱ᱾ ᱟᱨ ᱠᱚᱲᱟ ᱫᱚ ᱱᱟᱦᱟᱜ ᱵᱟᱝᱟ, ᱵᱚᱠᱚᱧ ᱛᱟᱠᱚ ᱠᱟᱱᱟ ᱠᱚ᱾ ᱢᱮᱱ ᱫᱚ ᱱᱟᱦᱟᱜ ᱱᱮᱛᱮ ᱨᱮ ᱢᱮᱱᱟᱭᱟ ᱵᱟᱵᱚᱱ ᱜᱷᱟᱹᱴᱤ ᱪᱮᱴᱨᱟ, ᱢᱟᱰᱩᱥ ᱵᱚᱠᱚᱧ, ᱟᱨ ᱨᱟᱡᱟ ᱫᱟ, ᱟᱨ ᱦᱟᱱᱛᱮ ᱨᱮ ᱢᱮᱱᱟᱭᱟ ᱵᱤᱡᱚᱭ ᱵᱚᱠᱚᱧ᱾ ᱟᱨ ᱱᱮᱛᱮ ᱨᱮ ᱯᱟᱨᱴᱤ, ᱟᱨ ᱱᱮᱛᱮ ᱨᱮᱫᱚ ᱱᱟᱦᱟᱜ ᱰᱩᱢᱠᱟᱹ ᱫᱤᱥᱚᱢ ᱠᱷᱚᱱᱟᱜ ᱦᱮᱡ ᱟᱠᱟᱱᱟ, ᱢᱮᱱᱫᱚ ᱱᱩᱭ ᱫᱚ ᱫᱟᱫᱟ ᱦᱚᱲ ᱠᱟᱱᱟ, ᱢᱮᱱᱫᱚ ᱥᱩᱨᱚᱡᱽ ᱥᱚᱨᱮᱱ᱾ ᱯᱟᱪᱮ ᱫᱟᱫᱟ? ᱟᱨ ᱵᱚᱠᱚᱧ ᱪᱮᱫ ᱞᱮᱠᱟ? ᱴᱷᱤᱠ ᱜᱮᱭᱟ᱾ ᱴᱷᱤᱠ ᱜᱮᱭᱟ᱾ ᱞᱮᱠᱤᱱ ᱫᱚ ᱢᱚᱪᱟ ᱠᱚᱛᱮᱧ ᱦᱤᱞᱟᱹᱜ ᱠᱟᱱᱟ, ᱟᱹᱣᱨᱤ ᱵᱚᱫᱟᱜ ᱜᱮ᱾ ᱢᱚᱪᱟ ᱛᱟᱢ ᱦᱤᱞᱟᱹᱜ ᱠᱟᱱᱟ? ᱨᱮᱸᱜᱮᱡ ᱛᱮ᱾ ᱨᱮᱸᱜᱮᱡ ᱛᱮ? ᱟᱨ ᱵᱮᱝᱜᱚᱞ ᱫᱤᱥᱚᱢ ᱠᱷᱚᱱᱟᱜ ᱦᱚᱞᱟ ᱰᱮᱦᱮᱨ ᱰᱮᱢᱵᱟᱜ ᱴᱟᱠᱟ ᱠᱤᱱ ᱟᱹᱜᱩ ᱟᱠᱟᱫ ᱵᱚᱠᱚᱧ ᱛᱟᱹᱠᱤᱱ᱾ ᱵᱚᱠᱚᱧ, ᱪᱮᱫ ᱞᱮᱠᱟ? ᱴᱷᱤᱠ ᱜᱮᱭᱟ᱾ ᱦᱮᱸ? ᱴᱷᱤᱠ ᱜᱮᱭᱟ᱾ ᱛᱮᱦᱮᱧ ᱫᱚ ᱯᱩᱨᱟᱹ ᱵᱚ ᱡᱚᱢᱟ ᱪᱮ? ᱦᱳᱭ᱾ ᱟᱨ ᱨᱟᱡᱟ ᱫᱟ ᱦᱚᱸ ᱡᱷᱟᱲᱠᱷᱚᱸᱰ ᱫᱤᱥᱚᱢ ᱠᱷᱚᱱᱟᱜ, ᱴᱟᱴᱟ ᱵᱟᱡᱟᱨ ᱠᱷᱚᱱᱟᱜ ᱴᱟᱠᱟᱭ ᱟᱹᱜᱩ ᱟᱠᱟᱫᱼᱟ, ᱢᱮᱱᱫᱚ ᱤᱭᱟᱹ᱾ ᱦᱮᱸ, ᱱᱩᱠᱤᱱ ᱠᱤᱱ ᱟᱹᱜᱩ ᱟᱠᱟᱫᱼᱟ ᱥᱮ ᱵᱮᱝᱜᱚᱞ ᱫᱤᱥᱚᱢ ᱠᱷᱚᱱ᱾ ᱟᱪᱪᱷᱟ᱾ ᱚᱱᱟ ᱡᱚᱡᱚᱢ᱾ ᱟᱨ ᱪᱮᱫ ᱞᱮᱠᱟ, ᱚᱰᱟᱨ ᱦᱩᱭ ᱟᱠᱟᱱᱟ ᱥᱮ ᱵᱟᱝ? ᱚᱰᱟᱨ ᱠᱟᱜ ᱞᱮ᱾ ᱪᱮᱫ? ᱛᱟᱺᱜᱤ ᱛᱟᱲᱟᱜ ᱨᱮ ᱛᱟᱦᱮᱱ ᱯᱮ᱾ ᱛᱟᱺᱜᱤ ᱛᱟᱲᱟᱜ ᱨᱮ᱾ ᱛᱤᱱᱟᱹᱜ ᱠᱚ ᱜᱷᱟᱹᱲᱤᱡ ᱠᱟᱜ ᱞᱚᱜᱚᱱ, ᱤᱧ ᱫᱚ ᱟᱹᱰᱤ ᱨᱮᱸᱜᱮᱡ ᱠᱟᱛᱮ ᱤᱧ ᱦᱮᱡ ᱟᱠᱟᱱᱟ᱾ ᱟᱫᱚ ᱤᱭᱟᱹ, ᱤᱧ ᱫᱚ ᱵᱚᱠᱚᱧ ᱥᱩᱨ ᱨᱤᱧ ᱫᱩᱲᱩᱵᱼᱟ᱾ ᱦᱳᱭ, ᱵᱚᱠᱚᱧ ᱥᱩᱨ ᱨᱤᱧ ᱫᱩᱲᱩᱵᱼᱟ᱾ ᱟᱨ ᱛᱮᱦᱮᱧ ᱫᱚ ᱤᱧ ᱫᱚ ᱵᱤᱨᱭᱟᱱᱤ ᱫᱚ ᱵᱟᱹᱧ ᱡᱚᱢᱟ᱾ ᱛᱚ ᱤᱧ ᱫᱚ ᱵᱚᱠᱚᱧ ᱥᱩᱨ ᱨᱮ ᱫᱩᱲᱩᱵ ᱠᱟᱛᱮ ᱤᱧ ᱫᱚ ᱛᱮᱦᱮᱧ ᱫᱚ ᱩᱥᱠᱤ ᱟᱨ ᱵᱟᱠᱟᱰᱤ ᱞᱮᱢᱚᱱ ᱟᱨ ᱨᱚᱢ ᱧᱩ ᱦᱩᱭᱩᱜᱼᱟ ᱛᱮᱦᱮᱧ ᱫᱚ᱾ ᱵᱚᱠᱚᱧ ᱧᱩ ᱪᱮ ᱵᱟᱝ? ᱧᱟᱯᱟᱢ ᱟᱠᱟᱱ ᱫᱚᱵᱚ, ᱛᱮᱦᱮᱧ ᱫᱚᱵᱚ ᱧᱩ ᱧᱚᱜᱟ ᱪᱮ? ᱡᱚᱢ ᱞᱮᱜᱮ ᱵᱚᱱ ᱢᱟᱲᱟᱝ, ᱛᱟᱨᱯᱚᱨᱮ᱾ ᱡᱚᱢᱟ ᱵᱚ, ᱤᱱᱟᱹ ᱯᱚᱨᱮ ᱵᱚ ᱧᱩᱭᱟ᱾ ᱟᱪᱪᱷᱟ, ᱴᱷᱤᱠ ᱜᱮᱭᱟ, ᱚᱱᱟ ᱦᱚᱸ᱾ ᱱᱚᱝᱠᱟ ᱥᱮᱴᱮᱨ ᱮᱱᱟ ᱛᱟᱵᱚᱱ ᱟᱞᱮᱭᱟᱜ ᱵᱤᱨᱭᱟᱱᱤ ᱡᱟᱦᱟᱸ ᱞᱮ ᱚᱰᱟᱨ ᱞᱟᱜᱼᱟ᱾ ᱢᱮᱱ ᱟᱹᱰᱤ ᱞᱚᱜᱚᱱ ᱠᱚ ᱮᱢᱟᱜ ᱞᱮᱭᱟ ᱛᱟᱵᱚᱱ ᱛᱮᱦᱮᱧ ᱫᱚ, ᱵᱟᱠᱷᱟᱱ ᱡᱟᱣ ᱫᱚ ᱟᱹᱰᱤ ᱞᱮᱴ ᱨᱮᱠᱚ ᱮᱢᱟ ᱞᱮᱭᱟ᱾ ᱦᱮᱸ? ᱢᱟᱰᱨᱩᱥ ᱵᱚᱠᱚᱧ ᱴᱷᱮᱱ ᱥᱮᱴᱮᱨᱚᱜ ᱥᱮᱴᱮᱨᱚᱜ ᱛᱮᱫᱚ ᱵᱤᱨᱭᱟᱱᱤ ᱫᱚ ᱪᱟᱵᱟᱭᱮᱱᱟ ᱪᱮ? ᱟᱨ ᱟᱹᱰᱤ ᱥᱚᱸᱫᱷᱟᱲ ᱜᱮ ᱥᱚᱭᱮᱱᱟ ᱛᱟᱵᱚᱱ, ᱱᱚᱜᱼᱚᱭ ᱱᱚᱝᱠᱟ ᱵᱤᱨᱭᱟᱱᱤ ᱜᱮ ᱱᱟᱦᱟᱜ ᱞᱮ ᱡᱚᱢᱟ᱾ A few moments later. ᱟᱨ ᱴᱟᱭᱤᱢ ᱥᱟᱰᱮᱭᱮᱱᱟ 5ᱴᱟ 59 ᱛᱟᱵᱚᱱ, ᱢᱟᱱᱮ ᱫᱚ ᱱᱟᱦᱟᱜ 6 ᱵᱟᱡᱮ ᱜᱮ᱾ ᱟᱨ ᱨᱟᱭᱨᱚᱝᱯᱩᱨ ᱵᱟᱡᱟᱨ ᱨᱮ ᱫᱟᱬᱟ ᱞᱮ ᱫᱟᱬᱟ ᱠᱮᱜᱼᱟ, ᱪᱟᱸᱫᱚ ᱵᱚᱸᱜᱟ ᱦᱚᱸ ᱟᱹᱲᱤᱥᱮᱱ ᱛᱮ ᱢᱮᱱᱟ, "ᱟᱯᱮ ᱫᱚ ᱤᱱᱟᱹᱜ ᱜᱮ ᱫᱟᱬᱟᱱ ᱯᱮ", ᱱᱚᱜᱼᱚ ᱱᱚᱝᱠᱟ ᱫᱟᱜ ᱠᱚ ᱧᱩᱨ ᱵᱟᱲᱟ ᱜᱚᱫ ᱠᱮᱜᱼᱟ᱾ ᱟᱨ ᱱᱚᱛᱮ ᱨᱮ ᱨᱟᱡᱟ ᱫᱟ, ᱟᱹᱰᱤ ᱫᱤᱱ ᱯᱚᱨᱮ ᱨᱟᱡᱟ ᱫᱟ ᱨᱟᱭᱨᱚᱝᱯᱩᱨ ᱜᱟᱲ ᱵᱟᱡᱟᱨ ᱨᱮ ᱟᱥᱮᱱ ᱦᱚᱲ ᱧᱚᱜ ᱦᱩᱭᱱᱟ᱾ ᱟᱨ ᱰᱩᱢᱠᱟᱹ ᱫᱤᱥᱚᱢ ᱯᱮᱲᱟ ᱦᱚᱲ ᱦᱚᱸ ᱢᱮᱱᱟᱭ ᱜᱮᱭᱟ᱾ ᱪᱮᱫ ᱞᱮᱠᱟ ᱨᱟᱭᱨᱚᱝᱯᱩᱨ ᱵᱟᱡᱟᱨ ᱯᱩᱨᱟᱹᱢ ᱧᱮᱞ ᱠᱮᱜᱼᱟ? ᱯᱩᱨᱟᱹ ᱧᱮᱞ ᱠᱮᱜᱼᱟ᱾ ᱟᱨ ᱱᱤᱛᱚᱜ ᱵᱟᱢ ᱟᱫᱚᱜᱼᱟ ᱛᱚ? ᱵᱟᱝᱟ, ᱡᱟᱦᱟᱸ ᱛᱤᱨᱮᱜᱮ ᱮᱠᱞᱟ ᱮᱠᱞᱟ ᱦᱚᱸᱧ ᱫᱟᱬᱟ ᱫᱟᱲᱮᱭᱟᱜ ᱜᱮᱭᱟ᱾ ᱫᱟᱬᱟ ᱫᱟᱲᱮᱭᱟᱜ ᱜᱮᱭᱟᱢ ᱛᱚ? ᱟᱪᱪᱷᱟ᱾ ᱵᱷᱤᱰᱤᱭᱳ ᱠᱚᱞ ᱫᱚ ᱵᱟᱭ ᱜᱟᱱᱚᱜ ᱫᱚ᱾ ᱚᱠᱚᱭ? ᱫᱟᱜ ᱧᱩᱨᱮᱫ ᱛᱟᱦᱮᱸ ᱵᱟᱝ ᱥᱮ? ᱦᱳᱭ, ᱟᱫᱚ ᱱᱤᱛᱚᱜ ᱫᱚ ᱱᱟᱦᱟᱜ ᱯᱟᱞᱮᱫ ᱱᱟᱦᱟᱜ ᱞᱮ ᱵᱟᱹᱭ ᱵᱟᱹᱭ ᱛᱮᱞᱮ ᱡᱮ ᱡᱟᱦᱟᱨᱚᱜᱼᱟ᱾ ᱵᱩᱡᱷᱟᱹᱣ ᱨᱟᱡᱟ ᱫᱟ? ᱟᱨ ᱨᱟᱡᱟ ᱫᱟ ᱵᱚᱱ ᱢᱮᱛᱟᱭ ᱠᱟᱱ ᱜᱮᱭᱟ, "ᱵᱟᱥᱟᱜ ᱢᱮ", ᱵᱟᱭ ᱵᱟᱥᱟᱜ ᱮ ᱢᱮᱱᱮᱫᱼᱟ᱾ ᱩᱴᱷᱟᱹᱣ ᱜᱤᱭᱟᱹᱧ᱾ ᱵᱟᱢ ᱜᱚᱡ ᱟᱹᱧ ᱠᱟᱱᱟ᱾ ᱦᱮᱸ? ᱥᱤᱢ ᱢᱟ ᱨᱚᱜᱟ ᱛᱮ ᱡᱚᱛᱚ ᱠᱚ ᱜᱚᱡ ᱪᱟᱵᱟ ᱠᱚᱣᱟ᱾ ᱟᱨ ᱠᱤᱨᱤᱧ ᱠᱟᱛᱮᱫ ᱜᱤᱧ ᱤᱫᱤᱭᱟᱢᱟ᱾ ᱟᱨ ᱱᱚᱛᱮ ᱨᱮ ᱫᱤᱥᱚᱢ ᱯᱮᱲᱟ ᱦᱚᱲ, ᱟᱨ ᱱᱩᱭ ᱦᱚᱸ ᱨᱟᱡᱟ ᱫᱟ ᱥᱟᱞᱟᱜ ᱜᱮ ᱨᱩᱣᱟᱹᱲᱟ᱾ ᱢᱮᱱᱮᱫᱼᱟᱭ, ᱜᱟᱯᱟ ᱥᱮᱛᱟᱜ ᱨᱤᱧ ᱥᱩᱵᱤᱫᱷᱟᱜᱼᱟ ᱥᱮᱱᱚᱜ, ᱢᱮᱱᱮᱫᱼᱟ᱾ ᱟᱫᱚ ᱛᱮᱦᱮᱧ ᱜᱮ ᱯᱟᱞᱮᱫ ᱨᱩᱣᱟᱹᱲᱟ, ᱯᱟᱞᱮᱫ ᱱᱟᱭᱤᱴ ᱵᱚᱥ ᱛᱮ ᱱᱟᱦᱟᱜ᱾ ᱱᱟᱭᱤᱴ ᱵᱚᱥ ᱛᱮ ᱛᱮᱦᱮᱧ ᱜᱮ ᱨᱩᱣᱟᱹᱲ᱾ ᱛᱮᱦᱮᱧ ᱜᱮ ᱱᱟᱦᱟᱜ ᱨᱩᱣᱟᱹᱲᱟ᱾ ᱵᱟᱥᱟᱜ ᱢᱮᱱ ᱵᱟᱲᱟ ᱟᱫᱮᱭᱟ, ᱱᱩᱭ ᱦᱚᱸ ᱵᱟᱭ ᱵᱟᱥᱟᱜᱼᱟ᱾ ᱞᱟᱹᱭ ᱟᱢ ᱥᱤᱢ ᱠᱚᱦᱚᱸ ᱨᱚᱜᱟ ᱛᱮᱠᱚ ᱜᱚᱡ ᱪᱟᱵᱟ ᱟᱠᱟᱱᱟ᱾ ᱨᱚᱜᱟ ᱛᱮ? ᱛᱚᱵᱮ ᱫᱚ ᱢᱩᱱᱜᱟᱹ ᱟᱲᱟᱜ ᱛᱮᱜᱮ ᱯᱮᱲᱟ ᱦᱩᱭᱩᱜᱼᱟ ᱛᱚᱵᱮ᱾ ᱟᱫᱚ ᱧᱟᱢᱚᱜ ᱠᱟᱱ ᱜᱮᱫᱚ ᱱᱮᱛᱟᱨ ᱫᱚ᱾ ᱟᱫᱚ ᱥᱩᱠᱨᱤ ᱠᱚᱠᱚ ᱧᱟᱢᱚᱜ ᱠᱟᱱᱟ, ᱩᱱᱠᱩ ᱜᱟᱱᱚᱜ ᱵᱟᱝ, ᱧᱟᱢᱚᱜ ᱠᱟᱱ ᱜᱮᱭᱟ, ᱡᱤᱞ ᱧᱟᱢᱚᱜ ᱠᱟᱱ ᱜᱮᱭᱟ᱾ ᱫᱚᱠᱟᱱ ᱨᱮ ᱱᱤᱛᱚᱜ ᱟᱵᱮᱞᱮᱵᱚᱞ, ᱱᱤᱛᱚᱜ ᱚᱱᱟ ᱜᱮᱵᱚ ᱟᱹᱜᱩᱭᱟ᱾ ᱟᱫᱚ ᱡᱮ ᱡᱟᱨ ᱚᱱᱟ ᱞᱮ ᱱᱤᱛᱚᱜ ᱫᱚ ᱵᱟᱹᱭ ᱵᱟᱹᱭ ᱛᱮ ᱛᱟᱵᱚᱱ᱾ ᱟᱨ ᱱᱚᱜᱼᱚ ᱱᱚᱝᱠᱟ ᱨᱟᱭᱨᱚᱝᱯᱩᱨ ᱜᱟᱲ ᱵᱟᱡᱟᱨ ᱢᱮᱱᱫᱚ ᱱᱟᱦᱟᱜ ᱱᱚᱣᱟ ᱳᱰᱤᱥᱟ ᱥᱯᱳᱨᱴ, ᱱᱚᱣᱟ ᱫᱚᱠᱟᱱ ᱦᱟᱱᱟ ᱯᱟᱥᱴᱟ ᱨᱮ ᱢᱮᱱᱟᱜᱼᱟ᱾ ᱥᱟᱢᱟᱱ ᱠᱚᱞᱮ ᱧᱮᱞ ᱵᱟᱲᱟ ᱧᱚᱜ ᱜᱮᱭᱟ, ᱟᱫᱚ ᱥᱯᱳᱨᱴ ᱥᱟᱢᱟᱱ ᱠᱚᱫᱚ ᱪᱮᱫ ᱦᱚᱸ ᱵᱟᱞᱮ ᱠᱤᱨᱤᱧ ᱞᱮᱫᱼᱟ᱾ A few moments later. ᱟᱨ ᱨᱟᱭᱨᱚᱝᱯᱩᱨ ᱵᱟᱡᱟᱨ ᱨᱮᱱᱟᱜ ᱱᱤᱛᱚᱜ ᱫᱚ ᱱᱟᱦᱟᱜ ᱞᱟᱥᱴ ᱥᱴᱚᱯᱮᱡᱽ ᱠᱟᱱᱟ, ᱢᱮᱱᱫᱚ ᱱᱟᱦᱟᱜ ᱳᱯᱤ ᱢᱟᱨᱴ ᱨᱮ ᱵᱚᱞᱚ ᱧᱚᱜ ᱦᱩᱭ ᱟᱠᱟᱱᱟ᱾ ᱟᱨ ᱴᱟᱭᱤᱢ ᱥᱟᱰᱮᱭᱮᱱᱟ 8ᱴᱟ 11᱾ ᱟᱨ ᱩᱴᱷᱟᱹᱣ ᱜᱚᱫᱚᱜ ᱠᱟᱹᱱᱟᱹᱧ ᱛᱟᱦᱮᱸᱫ ᱛᱟᱵᱚᱱ, ᱟᱫᱚ ᱠᱤᱨᱤᱧᱤᱧ ᱦᱤᱲᱤᱧ ᱞᱟᱜᱼᱟ ᱛᱟᱦᱮᱸᱫ, ᱟᱫᱚ ᱚᱱᱟ ᱦᱤᱥᱟᱹᱵ ᱛᱮ ᱱᱟᱦᱟᱜ ᱞᱟᱥᱴ ᱴᱟᱭᱤᱢ ᱳᱯᱤ ᱢᱟᱨᱴ ᱵᱚᱞᱚ ᱠᱟᱛᱮ ᱱᱟᱦᱟᱜ ᱱᱤᱛᱚᱜ ᱯᱟᱨᱴᱤ ᱥᱟᱞᱟᱜ ᱞᱤᱧ ᱠᱤᱨᱤᱧ ᱡᱚᱝᱟ᱾ ᱯᱟᱨᱴᱤ, ᱪᱮᱫ ᱠᱚᱞᱟᱝ ᱠᱤᱨᱤᱧ ᱡᱚᱝᱟ ᱢᱟ ᱞᱟᱥᱴ ᱴᱟᱭᱤᱢ ᱨᱮ? ᱟᱨ ᱛᱮᱦᱮᱧ ᱫᱚ ᱚᱱᱠᱟᱱᱟᱜ ᱤᱧ ᱠᱤᱨᱤᱧ ᱟᱢᱟ, ᱢᱟᱱᱮ ᱡᱚᱢ ᱟᱠᱟᱫ ᱠᱷᱟᱱ ᱢᱟᱱᱮ ᱚᱱᱠᱟ ᱠᱮᱴᱮᱡ ᱤᱧ ᱵᱩᱡᱷᱟᱹᱣᱟ ᱪᱮ, ᱢᱟᱱᱮ WWE ᱨᱮ ᱥᱮᱱᱚᱜ ᱥᱟᱱᱟᱣᱟ᱾ ᱞᱚᱜᱚᱱ ᱫᱷᱟᱨᱟ ᱛᱚ ᱠᱷᱟᱱ ᱱᱤᱭᱟᱹ ᱫᱷᱟᱣ ᱤᱧ ᱤᱭᱟᱹ ᱩᱛᱟᱹᱨ ᱜᱤᱧ᱾ ᱪᱮᱫ ᱞᱟᱝ ᱠᱤᱨᱤᱧᱟ ᱢᱟ ᱵᱟᱠᱷᱟᱱ ᱡᱚᱢ ᱚᱱᱠᱟᱱᱟᱜ? ᱦᱟᱱᱟ ᱦᱟᱸᱰᱮᱧ ᱤᱫᱤ ᱢᱮᱭᱟ᱾ ᱚᱠᱟᱨᱮ? ᱡᱟᱹᱜᱤᱭᱟᱹ ᱠᱟᱱ? ᱟᱨ ᱤᱧ ᱢᱟ ᱳᱯᱤ ᱢᱟᱨᱴ ᱤᱧ ᱵᱚᱞᱚᱱ ᱠᱷᱟᱱ ᱱᱮᱰᱮ ᱜᱮ ᱡᱟᱹᱥᱛᱤ ᱫᱷᱟᱨᱟᱧ ᱠᱤᱨᱤᱧᱟ ᱛᱟᱵᱚᱱ᱾ ᱱᱚᱜᱼᱚᱭ ᱱᱚᱣᱟ ᱱᱮᱰᱮ ᱜᱮ ᱱᱟᱦᱟᱜ ᱥᱟᱢᱟᱱ ᱢᱮᱱᱟᱜᱼᱟ᱾ ᱱᱚᱣᱟ ᱦᱩᱭᱩᱜ, ᱱᱚᱜᱼᱚᱭ ᱱᱚᱣᱟ ᱠᱤᱨᱤᱧ ᱦᱩᱭᱩᱜᱼᱟ᱾ ᱟᱨ ᱱᱚᱣᱟ ᱵᱟᱫᱟᱢ, ᱵᱟᱫᱟᱢᱮᱢ ᱡᱚᱢ ᱞᱮᱠᱷᱟᱱ ᱫᱚ ᱵᱤᱞᱟᱹᱛᱤ ᱥᱤᱛᱟ ᱞᱮᱠᱟᱧ ᱪᱤᱠᱟᱹᱬᱚᱜᱼᱟ ᱟᱨ ᱫᱟᱲᱮ ᱛᱤᱧ ᱚᱰᱚᱠᱚᱜᱼᱟ᱾ ᱟᱫᱚ ᱫᱤᱢᱟᱜᱽ ᱛᱮᱡᱚᱜᱼᱟ ᱠᱚ ᱢᱮᱱᱟ ᱱᱚᱣᱟ ᱵᱟᱫᱟᱢ ᱡᱚᱢ ᱠᱷᱟᱱ᱾ ᱵᱷᱟᱹᱵᱤ ᱛᱟᱦᱮᱸ ᱢᱟᱲᱟᱝ ᱛᱮᱡᱚᱜᱼᱟ, ᱱᱤᱛᱚᱜ ᱤᱧ ᱡᱚᱢ ᱵᱟᱲᱟ ᱠᱮᱜᱼᱟ᱾ ᱵᱟᱭ ᱛᱮᱡ ᱞᱮᱱᱟ᱾ ᱛᱟᱹᱦᱩᱸ ᱛᱮᱧ ᱫᱩᱨᱵᱚᱞ ᱮᱱᱟ᱾ ᱛᱟᱹᱦᱩᱸ ᱫᱩᱨᱵᱚᱞᱚᱜ ᱠᱟᱱᱟ᱾ ᱟᱨ ᱢᱟ ᱪᱮᱫ ᱠᱚᱞᱟᱝ ᱤᱫᱤ ᱧᱚᱜᱟ? ᱢᱟᱱᱮ ᱱᱚᱣᱟ ᱫᱚ ᱟᱹᱰᱤ ᱥᱮᱫᱟᱭᱟᱜ ᱠᱩᱫ, ᱨᱚᱦᱚᱲ ᱠᱟᱛᱮ ᱠᱚ ᱨᱚᱦᱚᱲ ᱟᱠᱟᱜᱼᱟ᱾ ᱠᱩᱫ ᱠᱟᱱᱟ? ᱦᱳᱭ᱾ ᱥᱟᱹᱨᱤ ᱜᱮ? ᱦᱳᱭ᱾ ᱚᱱᱟ ᱠᱩᱫ ᱠᱟᱱᱟ ᱪᱮ? ᱟᱨ ᱡᱚᱢ ᱞᱮᱠᱷᱟᱱ ᱪᱮᱠᱟ? ᱤᱭᱟᱹ? ᱠᱩᱫ ᱠᱟᱱᱟ, ᱠᱩᱫ ᱠᱟᱱᱟ ᱪᱮ? ᱚᱱᱟ ᱫᱚ ᱮᱥᱮᱞᱟ? ᱢᱟᱱᱮ ᱦᱮᱸᱫᱮᱭᱟᱜ ᱮᱢ ᱡᱚᱢ ᱞᱮᱠᱷᱟᱱ ᱮᱥᱮᱞᱟ? ᱦᱮᱸ? ᱪᱮᱫ? ᱠᱟᱞᱟ ᱟᱝᱜᱩᱨ ᱠᱟᱱᱟ ᱱᱚᱣᱟ ᱫᱚ᱾ ᱠᱟᱞᱟ ᱟᱝᱜᱩᱨ? ᱩᱞᱴᱟᱹ ᱩᱞᱴᱟᱹ ᱜᱮᱢ ᱞᱟᱹᱭᱟ ᱯᱟᱴᱤ, ᱟᱢ ᱦᱚᱸ ᱱᱚᱜᱼᱚᱭ ᱱᱚᱝᱠᱟᱢ ᱠᱟᱹᱭᱫᱟᱹᱧᱟ᱾ ᱟᱨ ᱪᱮᱫ ᱠᱚᱞᱟᱝ ᱠᱤᱨᱤᱧᱟ? ᱟᱢᱲᱟ ᱴᱟᱹᱝᱠᱩ ᱤᱫᱤ ᱢᱮ, ᱡᱟᱦᱟᱱᱟᱜ ᱠᱟᱹᱢᱤ ᱨᱮ ᱞᱟᱜᱟᱜᱼᱟ᱾ ᱪᱮᱫ? ᱚᱱᱟ ᱟᱢᱲᱟ ᱴᱟᱹᱝᱠᱩ᱾ ᱟᱢᱲᱟ ᱴᱷᱟᱹᱠᱩᱨ ᱠᱟᱛᱮ? ᱟᱨ ᱪᱮᱫ ᱠᱟᱱᱟ? ᱟᱢᱲᱟ ᱴᱷᱟᱹᱠᱩᱨ ᱠᱟᱱᱟ ᱧᱮᱞ ᱛᱮ? ᱟᱢᱲᱟ ᱴᱷᱟᱹᱠᱩᱨ ᱩᱛᱟᱹᱨ ᱠᱟᱱᱟ᱾ ᱥᱟᱹᱨᱤ ᱜᱮ? ᱟᱢᱲᱟ ᱴᱷᱟᱹᱠᱩᱨ᱾ ᱟᱨ ᱱᱚᱣᱟ ᱦᱚᱸᱠᱚ ᱟᱹᱠᱷᱨᱤᱧᱟ ᱱᱚᱰᱮ? ᱟᱢᱲᱟ ᱴᱷᱟᱹᱠᱩᱨ ᱠᱟᱱᱟ ᱪᱮ? ᱟᱢᱲᱟ ᱴᱷᱟᱹᱠᱩᱨ᱾ ᱱᱚᱣᱟ ᱞᱟᱝ ᱡᱚᱢ ᱟᱠᱟᱫ ᱠᱷᱟᱱ ᱵᱩᱫᱷᱤ ᱡᱟᱦᱟᱸ ᱛᱤᱱᱟᱹᱜ ᱛᱟᱦᱮᱱᱟ, ᱚᱱᱟ ᱪᱟᱵᱟ ᱨᱩᱣᱟᱹᱲᱚᱜᱼᱟ᱾ ᱵᱩᱫᱷᱤ ᱡᱟᱦᱟᱸ ᱛᱤᱱᱟᱹᱜ ᱪᱟᱵᱟᱜᱼᱟ, ᱛᱟᱦᱮᱱᱟ, ᱪᱟᱵᱟ ᱨᱩᱣᱟᱹᱲᱚᱜᱼᱟ᱾ ᱪᱟᱵᱟᱜᱼᱟ᱾ ᱟᱨ ᱛᱚᱵᱮ ᱵᱟᱞᱟᱝ ᱤᱫᱤᱭᱟ᱾ ᱦᱳᱭ, ᱱᱚᱣᱟ ᱞᱟᱝ ᱤᱫᱤᱭᱟ, ᱱᱚᱣᱟ ᱟᱨ ᱱᱤᱭᱟᱹ᱾ ᱦᱟᱱᱟ ᱯᱟᱹᱴᱤ ᱟᱹᱜᱩᱭ ᱢᱮ, ᱦᱟᱱᱟ ᱟᱹᱜᱩᱭ ᱢᱮ, ᱦᱟᱱᱟ ᱤᱭᱟᱹ, ᱦᱟᱱᱟ ᱡᱷᱩᱞᱟᱹ ᱵᱮᱜᱽ᱾ ᱟᱨ ᱢᱩᱪᱟᱹᱫ ᱨᱮ ᱛᱟᱵᱚᱱ ᱱᱚᱜᱼᱚᱭ ᱱᱚᱣᱟ ᱵᱟᱫᱟᱢ ᱠᱤᱨᱤᱧ ᱛᱟᱨᱟ ᱦᱩᱭᱩᱜ ᱠᱟᱱᱟ᱾ ᱵᱟᱫᱟᱢ ᱫᱚ ᱵᱟᱝ ᱠᱟᱱᱟ, ᱱᱚᱣᱟ ᱫᱚ ᱤᱭᱟᱹ ᱠᱟᱱᱟ ᱛᱟᱵᱚᱱ, ᱪᱮᱫ ᱠᱟᱱᱟ? ᱪᱮᱫ ᱠᱟᱱᱟ ᱵᱟᱹᱴᱤ? ᱠᱷᱤᱡᱩᱨ᱾ ᱠᱷᱤᱡᱩᱨ, ᱠᱷᱤᱡᱩᱨ᱾ ᱯᱟᱲ ᱠᱷᱟᱱ ᱱᱚᱣᱟ ᱢᱮᱱᱟᱜᱼᱟ, ᱠᱚᱠᱷᱟᱨᱩ ᱡᱟᱝ᱾ ᱦᱮᱸ? ᱠᱚᱠᱷᱟᱨᱩ ᱡᱟᱝ ᱢᱮᱱᱟᱜᱼᱟ᱾ ᱟᱢ ᱯᱟᱲ ᱵᱟᱹᱴᱤ ᱞᱟᱹᱜᱤᱫ᱾ ᱮᱴᱟᱜ ᱮᱴᱟᱜ ᱜᱮᱢ ᱞᱟᱹᱭ ᱠᱟᱱᱟ, ᱩᱞᱴᱟᱹ ᱯᱟᱞᱴᱟ ᱜᱮᱢ ᱞᱟᱹᱭ ᱠᱟᱱᱟ ᱟᱢ᱾ ᱟᱨ ᱚᱱᱟ ᱫᱚ ᱚᱱᱟ ᱠᱟᱱ ᱜᱮᱭᱟ, ᱚᱱᱟ ᱛᱩᱲᱤ, ᱦᱮᱸ, ᱦᱮᱸ᱾ ᱯᱩᱸᱰ ᱛᱩᱲᱤ, ᱟᱨ ᱦᱮᱸᱫᱮ ᱛᱩᱲᱤ, ᱟᱨ ᱱᱚᱣᱟ ᱢᱚᱴᱟ ᱫᱷᱟᱨᱟ ᱛᱩᱲᱤ᱾ ᱟᱪᱪᱷᱟ᱾ ᱟᱨ ᱪᱟᱹᱥᱤ ᱠᱚ ᱞᱟᱹᱜᱤᱫ ᱱᱚᱣᱟ ᱫᱚ᱾ ᱦᱟᱱᱮ ᱱᱚᱰᱮ ᱰᱨᱟᱭ ᱯᱷᱨᱩᱴ ᱜᱮ ᱱᱟᱦᱟᱜ, ᱱᱚᱰᱮ ᱫᱚ ᱰᱨᱟᱭ ᱯᱷᱨᱩᱴ ᱜᱮ ᱧᱟᱢᱚᱜᱼᱟ᱾ ᱟᱫᱚ ᱱᱚᱰᱮ ᱜᱮ ᱚᱯᱤ ᱢᱟᱨᱴ ᱤᱧ ᱵᱚᱞᱚᱱ ᱠᱷᱟᱱ ᱱᱚᱰᱮ ᱜᱮ ᱡᱟᱹᱥᱛᱤᱧ ᱠᱤᱨᱤᱧ ᱵᱟᱲᱟ ᱧᱚᱜᱟ᱾ ᱟᱨ ᱚᱱᱠᱟ ᱠᱤᱨᱤᱧ ᱵᱟᱲᱟ ᱠᱚ ᱛᱟᱦᱮᱱ ᱠᱷᱟᱱ ᱢᱟ ᱱᱟᱦᱟᱜ ᱟᱹᱰᱤ ᱦᱟᱱᱛᱮ ᱨᱮ ᱠᱤᱨᱤᱧ ᱦᱩᱭᱩᱜᱼᱟ᱾ ᱱᱚᱣᱟ ᱪᱮᱫ ᱩᱱᱠᱩ ᱢᱮᱨᱚᱢ ᱠᱚ ᱡᱚᱢ ᱫᱚ? ᱪᱮᱫ? ᱚᱱᱟ ᱤᱭᱟᱹ, ᱢᱮᱨᱚᱢ ᱠᱚ ᱡᱚᱢ ᱫᱚ ᱵᱟᱴᱮ ᱪᱤᱞᱤ? ᱠᱟᱥᱢᱟᱨ, ᱠᱟᱥᱢᱟᱨ, ᱠᱟᱥᱢᱟᱨ ᱡᱟᱝ ᱠᱟᱱᱟ᱾ ᱠᱟᱥᱢᱟᱨ ᱡᱟᱝ᱾ ᱱᱚᱣᱟᱢ ᱡᱚᱢ ᱟᱠᱟᱫ ᱠᱷᱟᱱ ᱩᱵ ᱛᱟᱢ ᱡᱚᱛᱚ ᱧᱩᱨ ᱪᱟᱵᱟ ᱩᱛᱟᱹᱨᱚᱜᱼᱟ ᱵᱚᱦᱚᱜ ᱨᱮᱭᱟᱜ᱾ ᱛᱚᱵᱮ ᱫᱚ ᱵᱟᱞᱟᱝ ᱤᱫᱤᱭᱟ ᱵᱟᱴᱮ ᱱᱚᱝᱠᱟ ᱩᱵ ᱧᱩᱨᱟᱜ ᱠᱚᱫᱚ ᱱᱚᱣᱟ ᱠᱚᱫᱚ᱾ ᱮᱱᱠᱷᱟᱱ ᱫᱚ ᱱᱚᱣᱟ ᱠᱷᱤᱡᱩᱨᱤᱧ ᱡᱚᱢ ᱞᱮᱠᱷᱟᱱ ᱫᱚ? ᱠᱷᱤᱡᱩᱨ ᱫᱟᱲᱮ ᱦᱤᱡᱩᱜᱼᱟ᱾ ᱫᱟᱲᱮ ᱦᱤᱡᱩᱜᱼᱟ᱾ ᱵᱟᱲᱟᱭ ᱠᱟᱹᱧ ᱱᱚᱣᱟ ᱫᱚ᱾ ᱟᱪᱪᱷᱟ᱾ ᱫᱟᱜ ᱵᱟᱝ, ᱥᱮᱫᱟᱭ ᱡᱚᱢ ᱛᱟᱦᱮᱱ ᱫᱚ ᱠᱷᱤᱡᱩᱨ᱾ ᱦᱮᱸ, ᱦᱮᱸ᱾ ᱟᱪᱪᱷᱟ᱾ ᱟᱫᱚ ᱴᱷᱤᱠ ᱜᱮᱭᱟ ᱛᱟᱵᱚᱱ, ᱠᱤᱨᱤᱧ ᱵᱟᱲᱟ ᱠᱚᱫᱚ ᱱᱟᱦᱟᱜ ᱦᱩᱭᱱᱟ, ᱠᱚᱢᱯᱞᱤᱴ ᱜᱚᱫ ᱮᱱᱟ᱾ ᱟᱹᱰᱤ ᱥᱚᱨᱴᱠᱟᱴ ᱛᱮᱜᱮ ᱱᱟᱦᱟᱜ ᱠᱤᱨᱤᱧ ᱦᱩᱭᱱᱟ ᱯᱟᱨᱴᱤ ᱥᱟᱞᱟᱜ᱾ ᱟᱨ ᱯᱟᱨᱴᱤ ᱢᱮᱱᱮᱫᱼᱟ, ᱨᱩᱣᱟᱹᱲ ᱵᱮᱲᱟ ᱨᱮᱫᱚ ᱚᱱᱠᱟᱱᱟᱜ ᱠᱤᱨᱤᱧ ᱢᱮ ᱡᱮᱢᱚᱱ ᱛᱟᱠᱚᱛᱚᱜ ᱢᱟᱹᱧ᱾ ᱟᱫᱚ ᱚᱱᱠᱟᱱ ᱛᱟᱠᱚᱛ ᱞᱮᱠᱟᱱ ᱡᱤᱱᱤᱥ ᱦᱚᱸ ᱵᱟᱹᱧ ᱧᱟᱢᱮᱫᱼᱟ᱾ ᱟᱫᱚ ᱯᱟᱨᱴᱤ ᱢᱟ ᱟᱢ ᱜᱮ ᱧᱟᱢ ᱢᱮ᱾ ᱧᱟᱢᱚᱜ ᱠᱟᱱᱟ ᱥᱮ ᱵᱟᱝᱟ ᱟᱢᱟᱜ ᱡᱤᱱᱤᱥ? ᱤᱧᱟᱹᱜ ᱡᱤᱱᱤᱥ ᱢᱟ ᱦᱩᱭᱱᱟ, ᱤᱧᱟᱹᱜ ᱡᱤᱱᱤᱥ ᱫᱚ ᱱᱟᱦᱟᱜ ᱱᱚᱜᱼᱚᱭ ᱱᱚᱰᱮ᱾ ᱦᱩᱭᱱᱟ ᱥᱮ? ᱤᱧᱟᱹᱜ ᱡᱤᱱᱤᱥ ᱫᱚ ᱦᱩᱭᱩᱜ ᱠᱟᱱᱟ ᱱᱚᱣᱟ ᱠᱷᱤᱡᱩᱨ, ᱱᱚᱣᱟ ᱠᱤᱥᱢᱤᱥ, ᱟᱨ ᱱᱚᱣᱟ ᱦᱩᱭᱩᱜ ᱠᱟᱱᱟ ᱵᱟᱫᱟᱢ, ᱟᱨ ᱱᱚᱣᱟ ᱦᱩᱭᱩᱜ ᱠᱟᱱᱟ ᱪᱮᱫ ᱠᱚ ᱢᱮᱱᱟ, ᱱᱚᱣᱟ ᱡᱟᱸᱡᱤᱨ ᱯᱷᱤᱞᱤᱢ, ᱡᱟᱸᱡᱤᱨ ᱫᱚ ᱵᱟᱝ, ᱟᱸᱡᱤᱨ ᱠᱟᱱᱟ ᱱᱟᱦᱟᱜ ᱱᱚᱣᱟ ᱫᱚ᱾ ᱱᱚᱣᱟ ᱫᱚ ᱤᱭᱟᱹ ᱠᱟᱱᱟ? ᱱᱚᱣᱟ ᱫᱚ ᱠᱤᱥᱢᱤᱥ ᱠᱟᱱᱟ᱾ ᱵᱤᱨ ᱠᱚᱨᱮ ᱧᱟᱢᱚᱜ ᱫᱚ, ᱢᱮᱨᱚᱢ ᱠᱚᱠᱚ ᱢᱟᱜ ᱟᱠᱟᱫ ᱫᱚ, ᱰᱟᱨᱮ, ᱤᱭᱟᱹ, ᱚᱱᱟ ᱰᱟᱹᱨ ᱠᱚ ᱢᱟᱜ ᱟᱠᱟᱫ ᱫᱚ᱾ ᱦᱮᱸ, ᱦᱮᱸ᱾ ᱦᱮᱸ᱾ ᱟᱨ ᱱᱮᱜᱼᱮ ᱱᱤᱱᱟᱹᱜ ᱠᱤᱨᱤᱧ ᱛᱮᱜᱮ ᱛᱟᱵᱚᱱ 1074 ᱴᱟᱠᱟ ᱯᱟᱲᱟᱣ ᱜᱚᱫ ᱮᱱᱟ᱾ ᱱᱚᱜᱼᱚᱭ ᱛᱟᱵᱚᱱ ᱦᱟᱸᱜ ᱵᱤᱞ᱾ ᱢᱟᱱᱮ ᱟᱹᱰᱤ ᱠᱟᱹᱴᱤᱡ ᱪᱩᱞᱩᱝ ᱠᱤᱨᱤᱧ ᱞᱟᱹᱜᱤᱫ ᱟᱹᱰᱤ ᱰᱷᱮᱨ ᱵᱤᱞᱚᱜ ᱠᱟᱱᱟ᱾ ᱦᱮᱸ, ᱵᱤᱞ᱾ ᱴᱷᱤᱠ ᱜᱮᱭᱟ᱾ ᱱᱚᱣᱟ ᱫᱚ ᱤᱫᱤᱭ ᱵᱤᱱ, ᱱᱚᱣᱟ ᱤᱫᱤ ᱠᱟᱛᱮᱫ ᱞᱤᱧ ᱪᱤᱠᱟᱹᱭᱟ? ᱟᱨᱦᱚᱸ ᱯᱮ ᱮᱢ ᱨᱩᱣᱟᱹᱲᱚᱜ ᱠᱟᱱᱟ? ᱮᱢᱚᱜ ᱜᱮᱭᱟᱞᱮ᱾ ᱟᱪᱪᱷᱟ, ᱴᱷᱤᱠ ᱜᱮᱭᱟ᱾ ᱟᱨ ᱥᱮᱴᱮᱨ ᱦᱩᱭᱱᱟ ᱛᱟᱵᱚᱱ ᱯᱚᱨᱤᱵᱟ ᱫᱚᱠᱟᱱ ᱨᱮ᱾ ᱟᱨ ᱯᱚᱨᱤᱵᱟ ᱫᱚᱠᱟᱱ ᱨᱮᱫᱚ ᱪᱮᱫ ᱦᱚᱸ ᱵᱟᱹᱞᱤᱧ ᱠᱤᱨᱤᱧᱟ, ᱜᱟᱡᱚᱨ ᱜᱮ᱾ ᱯᱟᱴᱤ, ᱢᱟ ᱚᱠᱟᱭᱮᱱᱟᱢ? ᱵᱟᱪᱷᱟᱣ ᱢᱮ᱾ ᱦᱟᱱᱮ ᱯᱷᱨᱮᱥ ᱵᱟᱞᱟ ᱠᱟᱛᱮ ᱜᱟᱡᱚᱨ ᱠᱚ᱾ ᱦᱮᱸ? ᱵᱟᱨᱭᱟ ᱯᱮᱭᱟ ᱜᱟᱱ ᱵᱟᱪᱷᱟᱣ ᱢᱮ᱾ ᱡᱟᱹᱥᱛᱤ ᱤᱫᱤ ᱵᱮᱠᱟᱨᱚᱜ ᱠᱟᱱᱟ ᱯᱟᱴᱤ᱾ ᱦᱮᱸ, ᱦᱮᱸ᱾ ᱯᱟᱴᱤ ᱵᱟᱪᱷᱟᱣ ᱜᱟᱱᱚᱜ ᱜᱮᱭᱟ ᱛᱚ? ᱦᱮᱸ? ᱚᱱᱟ ᱦᱩᱰᱤᱧᱟᱜ ᱫᱚ ᱵᱟᱝ ᱯᱟᱴᱤ, ᱞᱟᱹᱴᱩ ᱫᱷᱟᱨᱟ᱾ କେତେ ହେଲା? 30 ଟଙ୍କା ଦିଅ। ᱟᱨ ᱱᱤᱛᱚᱜ ᱥᱮᱴᱮᱨ ᱦᱩᱭ ᱟᱠᱟᱱᱟ ᱛᱟᱵᱚᱱ ᱨᱟᱭᱨᱚᱝᱯᱩᱨ ᱜᱟᱡᱟᱲ, ᱨᱟᱭᱨᱚᱝᱯᱩᱨ ᱜᱟᱡᱟᱲᱤᱧ ᱢᱮᱱᱮᱫᱼᱟ, ᱨᱟᱭᱨᱚᱝᱯᱩᱨ ᱜᱟᱲ ᱵᱟᱡᱟᱨ ᱨᱮᱱᱟᱜ ᱱᱚᱣᱟ ᱟᱞᱤᱥᱟ ᱥᱯᱚᱴ᱾ ᱚᱲᱟᱜ ᱜᱮ ᱵᱟᱹᱧ ᱥᱮᱱ ᱫᱟᱲᱮᱭᱟᱜ ᱠᱟᱱᱟ ᱛᱟᱵᱚᱱ, ᱟᱨᱦᱚᱸ ᱱᱚᱰᱮ ᱥᱚᱠᱥ ᱤᱧ ᱦᱤᱲᱤᱧ ᱞᱟᱜᱼᱟ, ᱥᱚᱠᱥ ᱠᱤᱨᱤᱧ ᱛᱟᱨᱟ ᱧᱚᱜᱟᱹᱧ ᱱᱟᱦᱟᱜ᱾ ᱟᱫᱚ ᱱᱚᱰᱮ ᱱᱟᱦᱟᱜ ᱥᱮᱴᱮᱨ ᱦᱩᱭ ᱟᱠᱟᱱᱟ ᱟᱞᱤᱥᱟ ᱥᱯᱚᱴ ᱨᱮ, ᱯᱩᱸᱰ ᱥᱚᱠᱥ᱾ ᱟᱫᱚ ଧଳା ବାଲା ଅଛି ନା ନାହିଁ? ଧଳା ବାଲା ହାଫ୍ ସକ୍ସ ଅଛି? ଦିଅ। ସେ ଇଏରେ ତଳେ ରବଲ ମେତି ଥାଏ ଯେ, ସେଟା ଦେବ। ଗ୍ରିପ୍। ଗ୍ରିପ୍ ବାଲା ସକ୍ସ। ଇଏ ᱫᱚ ᱯᱩᱸᱰᱟᱜ ᱥᱚᱠᱥ ᱫᱚ ᱵᱟᱹᱪᱩᱜᱼᱟ ᱪᱮ? ᱜᱨᱤᱯ ᱵᱟᱞᱟ ᱱᱟᱭ, ᱮᱴᱮ ᱵᱞᱩ ᱨᱮ ᱚᱪᱷᱤ᱾ ᱯᱩᱸᱰᱟᱜ ᱥᱚᱠᱥ ᱠᱤᱨᱤᱧ ᱟᱥᱟ ᱛᱮ ᱦᱮᱡ ᱦᱩᱭ ᱞᱮᱱᱟ, ᱵᱟᱹᱞᱤᱧ ᱠᱤᱨᱤᱧ ᱞᱮᱫᱟ᱾ ᱛᱚ ᱱᱚᱰᱮ ᱵᱟᱹᱪᱩᱜᱼᱟ ᱯᱩᱸᱰᱟᱜ ᱥᱚᱠᱥ, ᱡᱟᱦᱟᱸ ᱟᱥᱟ ᱛᱮᱞᱤᱧ ᱦᱮᱡ ᱞᱮᱱᱟ᱾ ᱟᱫᱚ ᱱᱚᱜᱼᱚ ᱱᱟ ᱵᱩᱴ ᱞᱤᱧ ᱧᱮᱞ ᱠᱮᱜᱼᱟ, ᱠᱩᱥᱤᱭᱟᱫᱟ ᱞᱤᱧ᱾ ᱟᱨ ᱯᱩᱸᱰᱟᱜ ᱥᱚᱠᱥ ᱵᱟᱹᱧ ᱠᱤᱨᱤᱧ ᱞᱮᱫ ᱠᱷᱟᱱᱤᱧ ᱢᱮᱱᱟ, ᱦᱟᱯᱮ ᱱᱚᱜᱼᱚ ᱱᱟ ᱯᱩᱸᱰ ᱯᱩᱸᱰ ᱫᱷᱟᱨᱟ ᱜᱮ ᱱᱚᱣᱟ ᱟᱸᱡᱟ ᱵᱩᱴ, ᱟᱨ ᱵᱮᱥ ᱵᱩᱡᱷᱟᱹᱜ ᱠᱟᱱᱟ, ᱨᱟᱣᱟᱞ ᱥᱟᱺᱦᱤᱡ᱾ ᱟᱨ ᱢᱟᱲᱟᱝ ᱦᱚᱸ ᱟᱹᱰᱤ ᱫᱤᱱ ᱤᱧ ᱦᱟᱛᱟᱣ ᱞᱮᱫ ᱛᱟᱦᱮᱸᱫ ᱢᱤᱫ ᱫᱷᱟᱣ᱾ ᱟᱫᱚᱧ ᱢᱮᱱᱟ ᱤᱫᱤ ᱛᱚᱨᱟᱭᱟᱹᱧ᱾ ᱟᱫᱚ ᱯᱟᱴᱤ ᱜᱮ ᱠᱩᱥᱤᱭᱟᱜ ᱠᱟᱱᱟ ᱪᱮ ᱵᱟᱝ? ᱯᱟᱴᱤ ᱠᱩᱥᱤᱭᱟᱜ ᱠᱟᱱᱟᱢ ᱪᱮ ᱵᱟᱝ? ᱤᱧ ᱞᱟᱹᱜᱤᱫ ᱞᱟᱝ ᱤᱫᱤᱭᱟ, ᱟᱢ ᱱᱤᱦᱟᱹᱛ ᱮᱢ ᱠᱩᱥᱤᱭᱟᱜ ᱜᱮᱭᱟ ᱥᱮ᱾ ᱟᱢ ᱞᱟᱹᱜᱤᱫ ᱫᱚ ᱵᱟᱝ ᱯᱟᱴᱤ, ᱤᱧ ᱞᱟᱹᱜᱤᱫ᱾ ᱦᱮᱸ? ᱟᱢ ᱞᱟᱹᱜᱤᱫ ᱫᱚ ᱵᱟᱝ, ᱤᱧ ᱞᱟᱹᱜᱤᱫ᱾ ᱟᱢ ᱞᱟᱹᱜᱤᱫ ᱫᱚ ᱱᱟᱭᱠᱤ ᱞᱟᱝ ᱤᱫᱤᱭᱟ, ᱱᱚᱣᱟ ᱫᱚ ᱵᱟᱞᱟᱝ ᱤᱫᱤᱭᱟ᱾ ᱟᱢ ᱠᱩᱥᱤᱭᱟᱜ ᱠᱟᱱ ᱛᱮ? ᱟᱢ ᱞᱟᱹᱜᱤᱫ ᱫᱚ ᱱᱟᱭᱠᱤ ᱫᱚ᱾ ᱱᱚᱣᱟ ᱚᱨᱰᱟᱨ ᱩᱛᱟᱹᱨ ᱢᱮ᱾ ᱦᱮᱸ? ଦିଅ, ପ୍ୟାକ୍ କରିଦିଅ। ᱚᱠᱟ ᱱᱚᱢᱵᱚᱨ? 8 ᱱᱚᱢᱵᱚᱨ ᱥᱮ? ᱦᱮᱸ, ᱱᱚᱣᱟ ᱫᱚ 8 ᱱᱚᱢᱵᱚᱨ, 9 ᱱᱚᱢᱵᱚᱨ ᱤᱧ ᱤᱭᱟᱹᱜ ᱠᱟᱱᱟ᱾ 9 ᱱᱚᱢᱵᱚᱨ ᱜᱮ ᱵᱩᱴᱤᱧ ᱦᱚᱨᱚᱜᱟ ᱛᱟᱵᱚᱱ᱾ ᱤᱠᱷᱟᱹᱱ ᱱᱚᱣᱟ 9 ᱱᱚᱢᱵᱚᱨ ᱞᱟᱹᱴᱩ ᱠᱤᱫᱤᱧᱟ, 8 ᱱᱚᱢᱵᱚᱨ ᱛᱮ ᱴᱷᱤᱠᱤᱧ ᱦᱩᱭᱱᱟ, ᱟᱫᱚ 8 ᱱᱚᱢᱵᱚᱨ ᱱᱟᱦᱟᱜ ᱤᱧ ᱤᱫᱤᱭᱮᱜᱼᱟ᱾ ᱟᱨ ᱮᱱᱟᱝ ᱠᱷᱚᱱᱟᱜ ᱞᱟᱥᱴ ᱥᱴᱚᱯᱮᱡᱽ ᱠᱷᱚᱱᱟᱜ ᱚᱲᱟᱜ ᱜᱮ ᱵᱟᱹᱧ ᱥᱮᱱ ᱫᱟᱲᱮᱭᱟᱜ ᱠᱟᱱᱟ ᱛᱟᱵᱚᱱ᱾ ᱟᱫᱚ ᱱᱤᱛᱚᱜ ᱫᱚ ᱱᱟᱦᱟᱜ ᱯᱩᱨᱟᱹᱯᱩᱨᱤ ᱱᱚᱣᱟ ᱫᱚ ᱱᱟᱦᱟᱜ ᱞᱟᱥᱴ ᱥᱴᱚᱯᱮᱡᱽ ᱠᱟᱱᱟ, ᱢᱮᱱᱫᱚ ᱱᱟᱦᱟᱜ ᱱᱚᱣᱟ ᱢᱟᱫᱟᱠ Hotel and Restaurant, Rairangpur, near college, ᱵᱟᱝ, ᱜᱩᱞᱟᱹᱭ ᱪᱷᱚᱠᱚ ᱛᱟᱵᱚᱱ, ᱠᱚᱞᱮᱡᱽ ᱪᱷᱚᱠᱚ ᱞᱮᱠᱟᱧ ᱯᱟᱲᱟᱣ ᱜᱚᱫᱚᱜᱼᱟ᱾ ᱟᱫᱚ ᱱᱚᱰᱮ ᱜᱮ ᱱᱟᱦᱟᱜ ᱞᱟᱥᱴ ᱥᱴᱚᱯᱮᱡᱽ ᱛᱟᱦᱮᱱ ᱠᱟᱱᱟ᱾ ᱱᱚᱰᱮ ᱡᱚᱢ ᱵᱟᱲᱟ ᱠᱟᱛᱮᱫ ᱱᱟᱦᱟᱜ ᱞᱤᱧ ᱡᱮ ᱡᱟᱦᱟᱨᱚᱜ, ᱢᱮᱱᱫᱚ ᱯᱟᱨᱴᱤ ᱥᱟᱞᱟᱜ᱾ ᱯᱟᱨᱴᱤ, ᱚᱰᱟᱨ ᱢᱮ, ᱪᱟᱯ ᱟᱨ ᱜᱩᱲᱫᱟ ᱜᱮᱞᱟᱝ ᱡᱚᱢᱟ, ᱥᱮ? ᱪᱮᱫ ᱠᱚ ᱢᱮᱱᱟ? ᱨᱩᱴᱤ ᱟᱨ ᱰᱟᱞ ᱯᱷᱨᱟᱭ ᱚᱞ ᱢᱮ᱾ ᱟᱢ ᱚᱞ ᱢᱮᱥᱮ᱾ ᱟᱨ ᱛᱮᱦᱮᱧ ᱫᱚ ᱰᱤᱥᱠᱟᱣᱩᱱᱴ ᱠᱟᱛᱮᱫ ᱮᱢᱟᱞᱤᱧ ᱢᱮ᱾ ᱟᱨ ᱦᱚᱞᱟ ᱢᱮᱱ ᱟᱠᱟᱫ ᱵᱤᱨᱭᱟᱱᱤ ᱯᱷᱨᱤ ᱛᱤᱧ ᱮᱢᱟᱢᱟ᱾ ᱚᱱᱟ ᱦᱚᱸ ᱮᱢᱚᱜ ᱢᱮ᱾ ᱮᱢᱚᱜ ᱟᱢ ᱪᱮ ᱵᱟᱝ ᱦᱚᱞᱟᱱᱟᱜ ᱵᱤᱨᱭᱟᱱᱤ? ᱪᱮᱠᱟ ᱵᱟᱭ ᱠᱚᱱᱯᱷᱟᱨᱢ ᱠᱟᱱᱟ? ᱱᱤᱛᱚᱜ ᱠᱟᱛᱷᱟ ᱟᱞᱚᱢ ᱵᱚᱫᱚᱞᱟ᱾ ᱟᱨ ᱯᱟᱨᱴᱤ ᱛᱟᱹᱞᱤᱧᱟᱜ ᱥᱮᱴᱮᱨ ᱮᱱᱟ ᱛᱟᱵᱚᱱ ᱡᱚᱢ ᱱᱚᱜᱼᱚᱭ ᱱᱚᱝᱠᱟ ᱱᱟᱦᱟᱜ᱾ ᱢᱮᱱᱫᱚ ᱱᱚᱣᱟ ᱫᱚ ᱤᱧᱟᱹᱜ ᱰᱟᱞ ᱯᱷᱨᱟᱭ ᱨᱩᱴᱤ, ᱟᱨ ᱱᱚᱣᱟ ᱫᱚ ᱱᱟᱦᱟᱜ ᱯᱟᱯᱚᱲ ᱠᱟᱱᱟ ᱛᱟᱵᱚᱱ᱾ ᱟᱨ ᱱᱚᱜᱼᱚᱭ ᱱᱚᱣᱟ ᱱᱟᱦᱟᱜ ᱥᱟᱞᱟᱰ ᱦᱚᱸ᱾ ᱦᱮᱸ? ᱪᱮᱫ ᱮᱢ ᱠᱚᱭᱚᱜ ᱠᱟᱜᱼᱟ? ᱟᱨ ᱱᱚᱣᱟ ᱫᱚ ᱱᱟᱦᱟᱜ ᱥᱟᱞᱟᱰ ᱠᱟᱱᱟ᱾ ᱟᱨ ᱯᱟᱨᱴᱤᱭᱟᱜ ᱫᱚ ᱪᱮᱫ ᱠᱟᱱᱟ ᱯᱟᱨᱴᱤ? ᱪᱟᱯ? ᱪᱟᱯ ᱟᱨ ᱜᱩᱲᱫᱟ᱾ ᱪᱟᱯ ᱟᱨ ᱜᱩᱲᱫᱟ ᱵᱟᱱᱟᱨ ᱢᱮᱱᱟᱜᱼᱟ? ᱦᱳᱭ᱾ ᱟᱪᱪᱷᱟ, ᱴᱷᱤᱠ ᱜᱮᱭᱟ, ᱢᱟ ᱡᱚᱢ ᱮᱦᱚᱵ ᱢᱮ᱾ ᱦᱳᱭ, ᱟᱫᱚ ᱱᱚᱣᱟ ᱜᱟᱯᱟ ᱠᱷᱟᱱ ᱜᱮ ᱱᱟᱦᱟᱜ ᱟᱯᱰᱮᱴ ᱠᱚᱜᱼᱟ᱾ ᱱᱚᱣᱟ ᱪᱮᱫ ᱵᱚᱰᱤ? ᱦᱳᱭ, ᱚᱱᱟ ᱱᱩᱱᱟᱹᱜ ᱠᱟᱱᱟ, ᱜᱟᱯᱟ ᱱᱩᱱᱟᱹᱜ ᱜᱟᱱ ᱧᱮᱞ ᱦᱩᱭᱩᱜᱼᱟ, ᱱᱟᱯᱟᱭ ᱠᱚᱜᱼᱟ᱾ ᱟᱪᱪᱷᱟ, ᱴᱷᱤᱠ ᱜᱮᱭᱟ, ᱜᱟᱯᱟ ᱵᱷᱤᱰᱤᱭᱳ ᱨᱮ ᱟᱹᱜᱩ ᱦᱩᱭᱩᱜᱼᱟ ᱛᱚᱵᱮ᱾ ᱦᱮᱸ᱾ ᱦᱮᱸ᱾ ᱱᱚᱰᱮ ᱡᱚᱢ ᱠᱟᱛᱮ ᱫᱚ ᱦᱟᱸᱜ ᱛᱤᱱᱟᱹᱜ ᱴᱷᱟᱶ ᱠᱚ ᱡᱮ ᱮᱱᱟᱝ ᱠᱷᱚᱱᱟᱜ ᱡᱮ ᱡᱟᱦᱟᱨ ᱵᱟᱝ ᱦᱩᱭ ᱫᱟᱲᱮᱭᱟᱜ ᱠᱟᱱᱟ᱾ ᱟᱨ ᱴᱷᱤᱠ ᱜᱮᱭᱟ, ᱱᱤᱛᱚᱜ ᱞᱤᱧ ᱡᱚᱢᱟ ᱛᱟᱵᱚᱱ ᱱᱚᱜᱼᱚᱭ ᱱᱚᱝᱠᱟᱱᱟᱜ᱾ ᱢᱮᱱᱫᱚ ᱱᱟᱦᱟᱜ ᱛᱮᱦᱮᱧᱟᱜ ᱰᱤᱱᱟᱨ ᱟᱭᱴᱮᱢ ᱱᱟᱦᱟᱜ ᱛᱟᱵᱚᱱ᱾ ᱚᱲᱟᱜ ᱨᱮᱜᱮ ᱦᱩᱱᱟᱹᱝ ᱡᱚᱢ ᱦᱩᱭ ᱠᱚᱜᱼᱟ, ᱟᱫᱚ ᱯᱟᱨᱴᱤ ᱢᱮᱱᱟᱜᱼᱟ, ᱡᱚᱢ ᱧᱚᱜᱟᱞᱟᱝ, ᱡᱚᱢ ᱧᱚᱜᱟᱞᱟᱝ ᱟᱨ ᱞᱟᱝ ᱡᱮ ᱡᱟᱦᱟᱨᱚᱜᱼᱟ᱾ ᱟᱫᱚ ᱡᱚᱢ ᱠᱟᱛᱮ ᱱᱟᱦᱟᱜ ᱱᱤᱛᱚᱜ ᱚᱲᱟᱜ ᱥᱮᱱ ᱦᱩᱭᱩᱜᱼᱟ, ᱡᱟᱹᱯᱤᱫ ᱦᱩᱭᱩᱜᱼᱟ, ᱟᱨ ᱜᱟᱯᱟ ᱥᱮᱛᱟᱜ ᱯᱨᱮᱠᱴᱤᱥ ᱞᱤᱧ ᱥᱮᱱᱚᱜᱼᱟ᱾ ᱴᱟᱭᱤᱢ ᱫᱚ ᱱᱤᱛᱚᱜ ᱛᱤᱱᱟᱹᱜ ᱱᱟᱦᱟᱜ? ᱴᱟᱭᱤᱢ ᱥᱮᱴᱮᱨ ᱮᱱᱟ 9ᱴᱟ 4, 9ᱴᱟ 5 ᱛᱟᱵᱚᱱ ᱪᱟᱞᱟᱜᱼᱟ᱾ 9ᱴᱟ 5 ᱴᱟᱭᱤᱢ ᱥᱮᱴᱮᱨ ᱮᱱᱟ᱾ ᱫᱟᱫᱟ, ᱟᱞᱚᱢ ᱞᱟᱡᱟᱜᱼᱟ᱾ ᱫᱤᱥᱟᱹ ᱫᱤᱥᱟᱹ ᱧᱮᱞ ᱨᱮ ᱧᱮᱞᱚᱜ ᱠᱟᱱᱟ ᱥᱮ ᱚᱠᱚᱭ ᱠᱟᱱᱟ? ᱫᱟᱫᱟ᱾ ᱟᱨ ᱱᱚᱰᱮ ᱥᱟᱣᱩᱛᱷ ᱥᱮᱫ ᱠᱷᱚᱱ ᱢᱤᱫᱴᱟᱝ ᱚᱯᱷᱟᱨ ᱦᱮᱡ ᱟᱠᱟᱱᱟ᱾ ᱵᱤᱞᱮᱱ ᱮᱢ ᱵᱟᱲᱟᱭᱟ? ᱵᱤᱞᱮᱱ ᱮᱢ ᱵᱟᱲᱟᱭᱟ? ᱦᱮᱸ? ᱚᱠᱚᱭ ᱠᱟᱱᱟ? ᱚᱠᱚᱭ ᱦᱚᱸ ᱵᱟᱝᱟ, ᱵᱷᱤᱰᱤᱭᱳᱧ ᱵᱮᱱᱟᱣᱮᱫᱼᱟ᱾ ᱵᱟᱢ ᱴᱷᱤᱠᱟᱹᱭᱮᱫᱼᱟ? ᱟᱫᱚ ᱱᱤᱱᱰᱟ ᱜᱨᱩᱯ ᱨᱮ ᱥᱟᱢᱤᱞᱚᱜ ᱢᱮ᱾ ᱯᱟᱨᱴᱤ ᱢᱮᱱᱮᱫᱼᱟ᱾ ᱵᱟᱝ, ᱥᱟᱣᱩᱛᱷ ᱤᱱᱰᱤᱭᱟᱱ ᱵᱷᱤᱞᱤᱭᱟᱱ ᱫᱚ ᱟᱢ ᱫᱚ ᱮᱠ ᱱᱚᱢᱵᱚᱨ, ᱥᱟᱹᱨᱤ ᱜᱮ᱾ ᱟᱨᱮ, ᱱᱤᱱᱰᱟ ᱡᱟᱭᱜᱟ ᱨᱮᱫᱚ ᱟᱢ ᱠᱚ ᱤᱫᱤ ᱢᱮᱭᱟ᱾ ᱫᱟᱫᱟ, ᱟᱞᱚᱢ ᱟᱹᱲᱤᱥᱚᱜᱼᱟ, ᱦᱳᱭ ᱥᱮ? ᱢᱚᱡᱟ ᱧᱚᱜᱮᱫ ᱢᱮᱭᱟᱞᱤᱧ᱾ ᱦᱮᱸ? ᱦᱚᱸ᱾ The next day. ᱟᱨ ᱛᱮᱦᱮᱧ ᱫᱚ ᱱᱟᱦᱟᱜ 24 ᱛᱟᱹᱨᱤᱠᱷ ᱠᱟᱱᱟ, ᱢᱮᱱᱫᱚ ᱱᱟᱦᱟᱜ ᱥᱳᱢᱵᱟᱨ, ᱴᱟᱭᱤᱢ ᱥᱟᱰᱮ ᱠᱟᱱᱟ 7:15᱾ ᱟᱨ ᱦᱚᱞᱟ ᱢᱟ ᱨᱟᱭᱨᱚᱝᱯᱩᱨ ᱜᱟᱲ ᱵᱟᱡᱟᱨ ᱠᱷᱚᱱᱟᱜ ᱚᱲᱟᱜ ᱥᱮᱴᱮᱨ ᱠᱟᱛᱮᱫ ᱤᱧ ᱦᱚᱧ ᱡᱟᱹᱯᱤᱫ ᱠᱮᱫ ᱠᱷᱟᱱ ᱵᱷᱤᱰᱤᱭᱳ ᱜᱮ ᱵᱟᱹᱧ ᱵᱮᱱᱟᱣ ᱫᱟᱲᱮᱭᱟᱫᱼᱟ᱾ ᱟᱫᱚ ᱱᱤᱛᱚᱜ ᱱᱟᱦᱟᱜ ᱥᱮᱛᱟᱜ ᱥᱮᱛᱟᱜ ᱵᱷᱤᱰᱤᱭᱳ ᱵᱮᱱᱟᱣ ᱤᱧ ᱮᱦᱚᱵ ᱟᱠᱟᱫᱼᱟ, ᱢᱮᱱᱫᱚ ᱱᱟᱦᱟᱜ ᱱᱤᱛᱚᱜ ᱟᱞᱮ ᱟᱹᱛᱩ ᱜᱚᱰᱟ ᱥᱮᱫ ᱯᱨᱮᱠᱴᱤᱥ ᱱᱟᱦᱟᱜ ᱤᱧ ᱥᱮᱱᱚᱜᱼᱟ ᱛᱟᱵᱚᱱ᱾ ᱟᱨ ᱫᱟᱜ ᱠᱚ ᱟᱞᱚ ᱧᱩᱨ ᱢᱟ, ᱫᱟᱜ ᱠᱚ ᱧᱩᱨ ᱫᱷᱟᱨᱟᱭᱮᱫ ᱜᱮᱭᱟ ᱛᱟᱵᱚᱱ᱾ ᱟᱨ ᱥᱮᱨᱢᱟ ᱠᱚᱨᱮ ᱫᱚ ᱱᱟᱦᱟᱜ ᱨᱤᱢᱤᱞ ᱟᱠᱟᱫ ᱜᱮᱭᱟ, ᱱᱚᱜᱼᱚᱭ ᱱᱚᱝᱠᱟ ᱢᱮᱱᱟᱜ ᱜᱮᱭᱟ᱾ ᱟᱨ ᱟᱹᱭᱩᱵ ᱟᱹᱭᱩᱵ ᱠᱚᱫᱚ ᱫᱟᱜ ᱮ ᱧᱩᱨ ᱠᱮᱜᱼᱟ, ᱦᱚᱞᱟ ᱢᱟ ᱧᱩᱨ ᱠᱮᱫ ᱜᱮᱭᱟ, ᱚᱱᱮ ᱚᱱᱠᱟᱱᱟᱜ ᱵᱷᱤᱰᱤᱭᱳ ᱨᱤᱧ ᱫᱮᱠᱷᱟᱣ ᱟᱠᱟᱫ ᱯᱮᱜᱮᱭᱟ᱾ ᱟᱫᱚ ᱟᱞᱚ ᱧᱩᱨ ᱢᱟ ᱫᱟᱜ ᱱᱤᱛᱚᱜ, ᱟᱨ ᱡᱩᱥ ᱠᱚᱧ ᱵᱮᱱᱟᱣ ᱨᱮᱰᱤ ᱟᱠᱟᱫᱼᱟ, ᱡᱩᱥ ᱠᱚ ᱧᱩ ᱵᱟᱲᱟ ᱠᱟᱛᱮᱫ ᱥᱤᱫᱷᱟᱹ ᱯᱨᱮᱠᱴᱤᱥ ᱱᱟᱦᱟᱜ ᱤᱧ ᱦᱚᱧ ᱩᱴᱷᱟᱹᱜᱼᱟ᱾ ᱟᱨ ᱵᱟᱵᱟ ᱱᱚᱛᱮ ᱨᱮ ᱫᱩᱲᱩᱵ ᱟᱠᱟᱱᱟ, ᱵᱟᱵᱟ ᱠᱟᱹᱴᱤᱡ ᱮᱢ ᱧᱚᱜᱼᱟ ᱡᱩᱥ, ᱵᱟᱵᱟ ᱛᱮᱞᱮ ᱞᱮ ᱧᱩᱭᱟ, ᱵᱟᱪᱮ ᱵᱟ? ᱦᱳᱭ᱾ ᱤᱭᱳ, ᱟᱹᱰᱤ ᱦᱩᱯᱩᱡ ᱮᱢ ᱩᱴᱷᱟᱹᱜ ᱠᱟᱱ ᱫᱚ᱾ ᱱᱩᱭ ᱵᱟᱹᱫᱽ ᱮ ᱥᱮᱱᱚᱜ ᱠᱟᱱᱟ, ᱡᱚᱡᱚ ᱵᱟᱹᱭᱦᱟᱹᱲ ᱵᱟᱹᱫᱽ᱾ ᱵᱟᱪᱤᱭᱳ? ᱦᱳᱭ ᱛᱚ᱾ ᱟᱨ ᱟᱢᱟᱜ ᱵᱮᱰᱤᱝ ᱵᱚᱥᱛᱟ ᱫᱚ ᱚᱱᱮ? ᱦᱳᱭ, ᱱᱟᱦᱟᱜ ᱱᱚᱰᱮ ᱞᱮ ᱥᱟᱢᱵᱟᱣ ᱞᱮ, ᱩᱱᱠᱤᱱ ᱵᱟᱨᱭᱟ ᱢᱩᱞᱤᱭᱟᱹ ᱠᱟᱛᱮ ᱜᱮ᱾ ᱟᱪᱪᱷᱟ, ᱴᱷᱤᱠ ᱜᱮᱭᱟ, ᱛᱚᱵᱮ ᱢᱟ ᱥᱮᱱᱚᱜ ᱢᱮ᱾ ᱦᱳᱭ, ᱟᱨ ᱜᱟᱹᱰᱤ ᱫᱚ ᱱᱟᱦᱟᱜ, ᱤᱧᱟᱹᱜ ᱜᱟᱹᱰᱤ ᱫᱚ ᱦᱟᱸᱰᱮᱧ ᱛᱤᱸᱜᱩ ᱴᱷᱤᱠ ᱟᱠᱟᱫ ᱛᱟᱵᱚᱱ᱾ ᱦᱳᱭ, ᱢᱟ ᱛᱚᱵᱮ᱾ ᱛᱤᱨᱮᱯᱮ ᱦᱤᱡᱩᱜᱼᱟ? ᱛᱤᱨᱮᱯᱮ ᱦᱤᱡᱩᱜᱼᱟ? ᱟᱨ ᱛᱤᱥ ᱠᱚᱛᱮ ᱪᱟᱵᱟᱜᱼᱟ? ᱯᱟᱨᱟᱵᱽ ᱵᱟᱥᱠᱮ ᱢᱟᱱᱮ ᱜᱚᱢᱦᱟ ᱵᱟᱥᱠᱮ ᱩᱛᱟᱹᱨ ᱪᱟᱵᱟᱜᱼᱟ ᱦᱮᱲᱦᱮᱫ? ᱵᱟᱯ ᱨᱮ᱾ ᱟᱨ ᱡᱩᱥ ᱠᱚᱦᱚᱸ ᱯᱩᱨᱟᱹᱯᱩᱨᱤᱧ ᱵᱮᱱᱟᱣ ᱨᱮᱰᱤ ᱩᱛᱟᱹᱨ ᱜᱚᱫ ᱟᱠᱟᱫ ᱛᱟᱵᱚᱱ᱾ ᱱᱚᱜᱼᱚᱭ ᱱᱚᱝᱠᱟ ᱱᱟᱦᱟᱜ᱾ ᱟᱨ ᱮᱸᱰᱮ ᱵᱤᱴᱤ ᱛᱟᱦᱮᱸᱫ ᱩᱛᱩ ᱪᱚᱸᱫᱟ ᱠᱮᱜᱼᱟ, ᱦᱟᱹᱠᱩ ᱩᱛᱩ᱾ ᱢᱮᱱᱫᱚ ᱱᱟᱦᱟᱜ ᱛᱮᱦᱮᱧ ᱡᱚᱡᱚ ᱵᱟᱹᱭᱦᱟᱹᱲ ᱨᱮ, ᱡᱚᱡᱚ ᱵᱟᱹᱭᱦᱟᱹᱲᱤᱧ ᱢᱮᱱᱮᱜᱼᱟ, ᱟᱞᱮᱭᱟᱜ ᱵᱟᱹᱫᱽ ᱨᱮ ᱛᱮᱦᱮᱧ ᱦᱟᱹᱠᱩ ᱠᱚ ᱯᱟᱲᱟᱣ ᱞᱮᱱᱟ᱾ ᱟᱫᱚ ᱥᱮᱛᱟᱜ ᱵᱟᱵᱟᱭ ᱠᱚᱴᱟ ᱟᱹᱜᱩ ᱠᱮᱫ ᱠᱚᱛᱮ ᱱᱟᱦᱟᱜ, ᱤᱧ ᱠᱷᱚᱱᱟᱜ ᱦᱩᱰᱤᱧ ᱵᱤᱴᱤ ᱱᱟᱦᱟᱜ ᱤᱥᱤᱱ ᱠᱮᱫ ᱠᱚᱛᱮ ᱱᱟᱦᱟᱜ ᱮ ᱤᱫᱤ ᱠᱮᱫ ᱠᱚᱣᱟ ᱦᱟᱱᱮ ᱫᱟᱠᱟ ᱚᱲᱟᱜ ᱱᱟᱦᱟᱜ᱾ ᱟᱨ ᱩᱱᱤ ᱦᱚᱸ ᱱᱟᱦᱟᱜ ᱱᱤᱛᱚᱜ ᱫᱚ ᱱᱟᱦᱟᱜ ᱛᱮᱦᱮᱧ ᱢᱟ ᱠᱚᱞᱮᱡᱽ ᱱᱟᱦᱟᱜ ᱮ ᱥᱮᱱᱚᱜᱼᱟ ᱯᱟᱞᱮᱱ, ᱚᱱᱟ ᱦᱤᱥᱟᱹᱵ ᱛᱮ ᱱᱟᱦᱟᱜ ᱵᱟᱹᱫᱽ ᱱᱟᱦᱟᱜ ᱵᱟᱭ ᱥᱮᱱ ᱟᱠᱟᱱᱟ᱾ ᱟᱫᱚ ᱱᱚᱜᱼᱚ ᱱᱚᱝᱠᱟ ᱱᱟᱦᱟᱜ ᱡᱩᱥ ᱠᱚᱫᱚ ᱯᱩᱨᱟᱹ ᱵᱮᱱᱟᱣ ᱨᱮᱰᱤ ᱩᱛᱟᱹᱨ ᱟᱠᱟᱱᱟ ᱛᱟᱵᱚᱱ᱾ ᱟᱨ ᱱᱚᱣᱟ ᱫᱚ ᱵᱟᱵᱟᱣᱟᱜ ᱜᱤᱞᱟᱹᱥ ᱠᱟᱱᱟ, ᱱᱚᱣᱟ ᱫᱚ ᱤᱧᱟᱹᱜ ᱜᱤᱞᱟᱹᱥ ᱠᱟᱱᱟ᱾ ᱱᱚᱣᱟ ᱫᱚ ᱵᱟᱵᱟ ᱫᱚ ᱢᱟᱨᱟᱝ ᱦᱚᱲ ᱫᱚ ᱱᱟᱦᱟᱜ ᱚᱱᱟ ᱦᱤᱥᱟᱹᱵ ᱛᱮ ᱞᱟᱹᱴᱩ ᱜᱤᱞᱟᱹᱥ, ᱤᱧ ᱫᱚ ᱦᱩᱰᱤᱧ ᱦᱚᱲ ᱫᱚ ᱚᱱᱟ ᱦᱤᱥᱟᱹᱵ ᱛᱮ ᱱᱟᱦᱟᱜ ᱦᱩᱰᱤᱧ ᱜᱤᱞᱟᱹᱥ᱾ ᱟᱨ ᱯᱩᱨᱟᱹ ᱫᱩᱲᱩᱵ ᱨᱮᱰᱤ ᱟᱠᱟᱱᱟ, ᱦᱮᱸ ᱵᱟ? ᱱᱚᱜᱼᱚᱭ ᱨᱮᱰᱤ ᱟᱠᱟᱱ ᱫᱚ᱾ ᱦᱳᱭ ᱢᱟ, ᱮᱸᱰᱮ ᱜᱮ ᱫᱩᱲᱩᱵ ᱦᱟᱛᱟᱲ ᱠᱚᱜ ᱢᱮ, ᱤᱫᱤᱭᱟᱢ ᱠᱟᱱᱟ ᱱᱟᱦᱟᱜ ᱤᱧ᱾ ᱛᱮᱦᱮᱧᱟᱜ ᱡᱩᱥ ᱫᱚ ᱵᱟ ᱥᱤᱵᱤᱞ ᱠᱟᱱᱟ ᱪᱮ ᱵᱟᱝ? ᱦᱚᱸ, ᱴᱷᱤᱠ ᱜᱮᱭᱟ᱾ ᱴᱷᱤᱠ ᱜᱮᱭᱟ ᱛᱚ? ᱦᱳᱭ᱾ ᱦᱳᱭ᱾ ᱟᱹᱰᱤ ᱦᱮᱲᱮᱢ ᱵᱩᱡᱷᱟᱹᱜ ᱠᱟᱱᱟ᱾ ᱦᱮᱲᱮᱢ? ᱦᱮᱲᱮᱢ ᱫᱷᱟᱨᱟ ᱵᱩᱡᱷᱟᱹᱜ ᱠᱟᱱᱟ᱾ ᱛᱮᱦᱮᱧ ᱫᱚ ᱧᱮᱞᱮ ᱨᱟᱥᱟ ᱡᱟᱹᱥᱛᱤᱧ ᱮᱢᱟᱱᱟ ᱡᱮ ᱛᱚᱵᱮ᱾ ᱯᱩᱨᱟᱹ ᱦᱮᱲᱮᱢ? ᱯᱟᱞᱮᱱ ᱡᱟᱹᱥᱛᱤ ᱧᱚᱜ ᱠᱟᱱᱟ᱾ ᱚ ᱦᱚᱸ, ᱟᱪᱪᱷᱟ, ᱴᱷᱤᱠ ᱜᱮᱭᱟ᱾ ᱦᱳᱭ᱾ ᱦᱳᱭ᱾ ᱡᱷᱟᱨ ᱦᱟᱺᱰᱤ ᱞᱮᱠᱟ ᱨᱟᱹᱜᱤ ᱜᱮᱭᱟ ᱪᱚ ᱵᱟᱝ? ᱦᱳᱭ, ᱤᱱᱠᱟᱹ ᱴᱷᱤᱠ ᱵᱩᱡᱷᱟᱹᱜ ᱠᱟᱱᱟ᱾ ᱯᱩᱨᱟᱹ ᱴᱷᱤᱠ ᱜᱮᱭᱟ ᱛᱚ? ᱦᱳᱭ᱾ ᱦᱳᱭ᱾ ᱟᱨ ᱟᱞᱮ ᱟᱹᱛᱩ ᱜᱚᱰᱟ ᱥᱮᱴᱮᱨ ᱵᱟᱲᱟ ᱠᱟᱛᱮᱫ ᱰᱨᱮᱥᱤᱝ ᱠᱚᱦᱚᱸ ᱦᱚᱨᱚᱜ ᱵᱟᱲᱟ ᱦᱩᱭᱱᱟ᱾ ᱱᱤᱛᱚᱜ ᱯᱨᱮᱠᱴᱤᱥ ᱧᱚᱜ ᱦᱩᱭᱩᱜᱼᱟ᱾ ᱟᱨ ᱵᱮᱲᱟ ᱠᱚᱦᱚᱸ ᱟᱹᱰᱤ ᱜᱟᱱ ᱜᱮ ᱦᱩᱭᱱᱟ ᱛᱟᱵᱚᱱ, 7:50᱾ ᱟᱨ ᱞᱟᱸᱫᱟᱭᱟᱹᱧ ᱪᱮ ᱵᱟᱹᱧ ᱞᱟᱸᱫᱟᱭᱟ ᱛᱟᱵᱚᱱ, ᱱᱚᱣᱟ ᱥᱚᱠᱥ, ᱱᱚᱣᱟ ᱤᱧᱟᱹᱜ ᱥᱚᱠᱥ, ᱱᱚᱣᱟ ᱯᱩᱸᱰ ᱥᱚᱠᱥ ᱠᱟᱱᱟ᱾ ᱟᱫᱚ ᱱᱚᱣᱟ ᱥᱟᱯᱷᱟᱧ ᱦᱤᱲᱤᱧ ᱞᱟᱜᱼᱟ, ᱫᱚᱦᱚ ᱞᱟᱜ ᱟᱹᱧ ᱛᱟᱦᱮᱸᱫ ᱛᱟᱵᱚᱱ ᱞᱚᱦᱚᱫ ᱠᱟᱛᱮᱫ ᱜᱮ᱾ ᱟᱫᱚ ᱱᱚᱜᱼᱚ ᱱᱚᱝᱠᱟᱛᱮ ᱥᱟᱜᱟᱜ ᱞᱟᱱᱟ ᱛᱟᱦᱮᱸᱫ ᱛᱚ, ᱮᱱᱠᱷᱟᱱ ᱥᱟᱜᱟᱜ ᱱᱚᱜᱼᱚᱭ ᱱᱚᱝᱠᱟ ᱱᱚᱣᱟ ᱥᱚᱠᱥ ᱨᱮ ᱫᱟᱨᱮ ᱩᱛᱟᱹᱨ ᱮᱱᱟ ᱛᱟᱵᱚᱱ ᱱᱚᱜᱼᱚᱭ ᱛᱟᱨᱟᱝ᱾ ᱟᱹᱰᱤ ᱢᱚᱡᱟ ᱜᱮᱢ ᱵᱩᱡᱷᱟᱹᱣᱟ᱾ ᱟᱫᱚ ᱱᱚᱣᱟ ᱥᱚᱠᱥ ᱤᱧ ᱦᱚᱨᱚᱜᱟ ᱪᱮ ᱱᱚᱣᱟ ᱥᱚᱠᱥ ᱫᱚ ᱵᱟᱹᱧ ᱦᱚᱨᱚᱜᱟ ᱛᱟᱵᱚᱱ? ᱱᱚᱜᱼᱚᱭ ᱱᱚᱝᱠᱟ ᱯᱩᱸᱰ ᱥᱚᱠᱥ ᱠᱟᱱᱟ᱾ ᱟᱫᱚ ᱥᱟᱯᱷᱟᱧ ᱦᱤᱲᱤᱧ ᱠᱮᱜᱼᱟ ᱛᱟᱵᱚᱱ, ᱦᱟᱱᱮ ᱠᱷᱤᱨᱤᱯᱚᱫᱟ ᱢᱟᱲᱟᱝ ᱨᱮ ᱯᱨᱮᱠᱴᱤᱥ ᱤᱧ ᱦᱮᱡ ᱞᱮᱱ ᱡᱚᱠᱷᱟᱜ ᱥᱟᱯᱷᱟᱧ ᱦᱤᱲᱤᱧ ᱠᱮᱜᱼᱟ᱾ ᱮᱱᱠᱷᱟᱱ ᱩᱱ ᱡᱚᱠᱷᱟᱜ ᱠᱷᱚᱱᱟᱜ ᱜᱮ ᱱᱚᱜᱼᱚᱭ ᱱᱚᱝᱠᱟ ᱫᱚ ᱫᱚᱦᱚ ᱜᱤᱰᱤ ᱟᱠᱟᱱ ᱛᱮ ᱱᱟᱦᱟᱜ, ᱱᱚᱣᱟ ᱚᱫᱟ ᱛᱟᱦᱮᱸ ᱞᱮᱱᱟ ᱟᱨ ᱥᱟᱜᱟᱜ ᱱᱚᱰᱮ ᱡᱷᱟᱹᱞᱤ ᱞᱮᱱ ᱛᱮ ᱱᱟᱦᱟᱜ ᱚᱱᱟ ᱥᱟᱜᱟᱜ ᱜᱮ ᱫᱟᱨᱮᱭᱮᱱᱟ ᱛᱟᱵᱚᱱ᱾ ᱟᱫᱚ ᱱᱚᱣᱟ ᱥᱚᱠᱥ ᱫᱚ ᱱᱤᱛᱚᱜ ᱵᱟᱹᱧ ᱦᱚᱨᱚᱜᱟ, ᱟᱨ ᱢᱤᱫᱴᱟᱜ ᱥᱚᱠᱥ ᱤᱧ ᱟᱹᱜᱩ ᱟᱠᱟᱫᱼᱟ᱾ ᱱᱚᱜᱼᱚᱭ ᱱᱚᱣᱟ ᱥᱚᱠᱥ ᱤᱧ ᱦᱚᱨᱚᱜᱟ ᱱᱟᱦᱟᱜ, ᱟᱨ ᱱᱚᱣᱟ ᱵᱩᱴ, ᱟᱨ ᱱᱚᱣᱟ ᱵᱩᱴ ᱫᱚ, ᱱᱚᱣᱟ ᱵᱩᱴ ᱛᱮ ᱱᱟᱦᱟᱜ ᱤᱧ ᱫᱟᱹᱲ ᱵᱷᱟᱜᱟᱜᱼᱟ᱾ ᱤᱱᱟᱹ ᱯᱚᱨᱮ ᱱᱚᱣᱟ ᱵᱩᱴ ᱛᱮ ᱱᱟᱦᱟᱜ ᱚᱱᱟ ᱤᱭᱟᱹ ᱠᱚᱨᱮ, ᱠᱚᱱ ᱠᱚᱨᱮ ᱱᱟᱦᱟᱜ ᱱᱚᱣᱟ ᱛᱮᱫᱚ ᱥᱴᱟᱨᱴ ᱫᱚ ᱱᱟᱦᱟᱜ ᱫᱟᱹᱲ ᱦᱩᱭᱩᱜᱼᱟ ᱛᱟᱵᱚᱱ᱾ A few moments later. ᱟᱨ ᱴᱟᱭᱤᱢ ᱥᱟᱰᱮᱭᱮᱱᱟ 10:09, ᱟᱨ ᱛᱮᱦᱮᱧᱟᱜ ᱯᱨᱮᱠᱴᱤᱥ ᱦᱚᱸ ᱪᱟᱵᱟᱭᱮᱱᱟ᱾ ᱟᱨ ᱱᱚᱜᱼᱚᱭ ᱱᱚᱝᱠᱟ ᱛᱟᱵᱚᱱ ᱫᱟᱜ ᱮ ᱧᱩᱨᱮᱜᱼᱟ, ᱟᱨ ᱟᱥᱟᱲ ᱫᱤᱱ ᱢᱟ ᱫᱟᱜ ᱮ ᱧᱩᱨ ᱜᱮᱭᱟ᱾ ᱟᱫᱚ ᱯᱨᱮᱠᱴᱤᱥ ᱠᱚᱫᱚ ᱠᱚᱢᱯᱞᱤᱴ ᱮᱱᱟ, ᱱᱤᱛᱚᱜ ᱥᱮᱴᱟᱯ ᱠᱚ ᱠᱤᱪᱷᱩ ᱠᱚᱨᱟᱣ ᱵᱟᱲᱟ ᱧᱚᱜ ᱦᱩᱭᱩᱜᱼᱟ, ᱤᱱᱟᱹ ᱯᱚᱨᱮ ᱚᱲᱟᱜ ᱥᱮᱱ ᱦᱩᱭᱩᱜᱼᱟ᱾ ᱫᱟᱠᱟ ᱦᱚᱸ ᱨᱮᱸᱜᱮᱡ ᱢᱟ ᱵᱩᱡᱷᱟᱹᱜ ᱠᱟᱱᱟ ᱛᱟᱵᱚᱱ ᱟᱹᱰᱤ ᱠᱮᱴᱮᱡ ᱜᱮ, ᱟᱨ ᱱᱟᱥᱮᱱᱟᱜ ᱤᱧ ᱢᱟᱫᱟ ᱧᱚᱜᱚᱜ ᱠᱟᱱᱟ, ᱢᱟᱫᱟ ᱛᱮ ᱠᱟᱹᱴᱤᱡ ᱦᱚᱲᱢᱚ ᱠᱚ ᱰᱷᱤᱞ ᱰᱷᱤᱞ ᱜᱤᱧ ᱵᱩᱡᱷᱟᱹᱣᱮᱫᱼᱟ ᱛᱟᱵᱚᱱ᱾ ᱟᱫᱚ ᱪᱮᱫ ᱞᱮᱠᱟᱛᱮ ᱢᱟᱫᱟ ᱧᱟᱢ ᱠᱤᱫᱤᱧᱟ, ᱦᱚᱞᱟ ᱢᱟ ᱢᱟᱫᱷᱮᱨ ᱦᱤᱞᱳᱜ ᱠᱷᱚᱱᱟᱜ ᱚᱱᱠᱟ ᱫᱚ ᱢᱟᱫᱟ ᱫᱚ ᱢᱟᱫᱟᱜ ᱠᱟᱹᱱᱟᱹᱧ, ᱥᱩᱞᱩᱡ ᱠᱚ ᱟᱹᱰᱤ ᱵᱟᱝ ᱴᱷᱤᱠ ᱚᱰᱚᱠᱚᱜ ᱠᱟᱱᱟ᱾ ᱟᱫᱚ ᱴᱷᱤᱠ ᱜᱮᱭᱟ ᱛᱟᱵᱚᱱ, ᱛᱮᱦᱮᱧᱟᱜ ᱯᱨᱮᱠᱴᱤᱥ ᱪᱟᱵᱟᱭᱮᱱᱟ᱾ ᱟᱨ ᱯᱨᱮᱠᱴᱤᱥ ᱠᱷᱚᱱᱟᱜ ᱚᱲᱟᱜ ᱢᱟ ᱥᱮᱴᱮᱨ ᱢᱟᱧ ᱥᱮᱴᱮᱨᱮᱱ ᱜᱮᱭᱟ ᱛᱟᱵᱚᱱ, ᱥᱟᱶᱛᱮ ᱩᱢ ᱦᱚᱧ ᱩᱢ ᱛᱟᱨᱟᱭᱮᱱᱟ᱾ ᱴᱟᱭᱤᱢ ᱥᱟᱰᱮᱭᱮᱱᱟ ᱱᱤᱛᱚᱜ ᱫᱚ 11:39᱾ ᱟᱨ ᱱᱤᱡᱮ ᱛᱮᱜᱮ ᱵᱟᱹᱥᱭᱟᱹᱢ ᱫᱟᱠᱟ ᱦᱚᱸ ᱞᱩ ᱩᱛᱟᱹᱨ ᱦᱩᱭᱱᱟ᱾ ᱚᱲᱟᱜ ᱨᱮᱢᱟ ᱚᱠᱚᱭ ᱦᱚᱸ ᱵᱟᱹᱪᱩᱜ ᱠᱚᱣᱟ, ᱡᱚᱛᱚ ᱠᱚ ᱩᱴᱷᱟᱹᱣᱮᱱᱟ ᱛᱟᱵᱚᱱ ᱵᱟᱹᱫᱽ᱾ ᱟᱫᱚ ᱱᱤᱡᱮ ᱛᱮᱜᱮ ᱞᱩ ᱦᱩᱭᱱᱟ ᱛᱟᱵᱚᱱ᱾ ᱟᱫᱚ ᱵᱟᱹᱫᱽ ᱠᱚ ᱥᱮᱱ ᱮᱱ ᱨᱮᱦᱚᱸ, ᱢᱟᱱᱮ, ᱩᱱᱟᱹᱜ ᱪᱮᱦᱨᱟ ᱥᱤᱵᱤᱞᱟᱜ ᱠᱚ ᱩᱛᱩ ᱟᱠᱟᱫ ᱪᱮ, ᱢᱟᱱᱮ, ᱞᱩ ᱵᱟᱹᱧ ᱟᱹᱲᱤᱥ ᱞᱮᱱᱟ᱾ ᱟᱫᱚ ᱱᱚᱜᱼᱚ ᱱᱚᱝᱠᱟᱱᱟᱜ ᱱᱤᱡᱮ ᱛᱮᱜᱮ ᱞᱩ ᱦᱩᱭᱱᱟ ᱛᱟᱵᱚᱱ ᱛᱮᱦᱮᱧᱟᱜ ᱵᱟᱹᱥᱭᱟᱹᱢ ᱫᱟᱠᱟ ᱟᱭᱴᱮᱢ᱾ ᱱᱚᱣᱟ ᱢᱟ ᱞᱚᱞᱚ ᱢᱟᱹᱰᱤ ᱫᱟᱠᱟ ᱠᱟᱱᱟ᱾ ᱟᱨ ᱱᱚᱣᱟ ᱫᱚ ᱱᱟᱦᱟᱜ ᱮᱱᱟᱝ ᱥᱮᱛᱟᱜ ᱤᱧ ᱠᱷᱚᱱᱟᱜ ᱦᱩᱰᱤᱧ ᱵᱤᱴᱤ ᱩᱛᱩ ᱟᱠᱟᱫᱼᱟ᱾ ᱟᱨ ᱱᱚᱣᱟ ᱦᱚᱸ ᱡᱚᱛᱚ ᱢᱟᱱᱮ ᱤᱧ ᱠᱷᱚᱱᱟᱜ ᱦᱩᱰᱤᱧ ᱵᱤᱴᱤ ᱜᱮ ᱩᱛᱩ ᱟᱠᱟᱫ ᱛᱟᱵᱚᱱ᱾ ᱟᱨ ᱤᱧ ᱠᱷᱚᱱᱟᱜ ᱦᱩᱰᱤᱧ ᱵᱤᱴᱤ ᱦᱚᱸ ᱤᱥᱤᱱ ᱵᱟᱥᱟᱝ ᱠᱟᱛᱮᱫ ᱵᱟᱹᱫᱮ ᱩᱴᱷᱟᱹᱭᱮᱱᱟ᱾ ᱟᱭᱳ ᱛᱟᱠᱚ ᱢᱟ ᱢᱟᱲᱟᱝ ᱛᱮᱠᱚ ᱩᱴᱷᱟᱹᱭᱮᱱᱟ᱾ ᱟᱨ ᱤᱥᱤᱱ ᱵᱟᱥᱟᱝ ᱠᱟᱛᱮᱫ ᱤᱧ ᱠᱷᱚᱱᱟᱜ ᱦᱩᱰᱤᱧ ᱵᱤᱴᱤ ᱫᱚ ᱱᱟᱦᱟᱜ ᱩᱴᱷᱟᱹᱭᱮᱱᱟ ᱵᱟᱹᱫ ᱩᱱᱤ ᱦᱚᱸ᱾ ᱟᱨ ᱱᱚᱜᱼᱚᱭ ᱱᱚᱝᱠᱟ ᱛᱟᱵᱚᱱ ᱱᱟᱦᱟᱜ ᱛᱮᱦᱮᱧᱟᱜ ᱵᱟᱹᱥᱭᱟᱹᱢ ᱫᱟᱠᱟ ᱟᱭᱴᱮᱢ, ᱟᱹᱰᱤ ᱥᱤᱵᱤᱞ ᱜᱮ ᱞᱮᱲᱮᱢ ᱞᱮᱲᱮᱢ ᱛᱟᱵᱚᱱ᱾ ᱟᱫᱚ ᱱᱚᱣᱟ ᱢᱟ ᱱᱟᱦᱟᱜ ᱦᱟᱹᱠᱩ ᱩᱛᱩ, ᱱᱚᱣᱟ ᱢᱟ ᱟᱹᱞᱩ ᱟᱨ ᱠᱩᱸᱫᱽᱨᱤ ᱵᱷᱟᱡᱟ, ᱟᱨ ᱱᱚᱣᱟ ᱫᱚ ᱱᱟᱦᱟᱜ ᱤᱭᱟᱹ ᱩᱛᱩ ᱠᱟᱱᱟ ᱛᱟᱵᱚᱱ, ᱵᱮᱸᱜᱟᱲ ᱟᱨ ᱠᱩᱸᱫᱽᱨᱤ ᱩᱛᱩ ᱜᱮ ᱱᱟᱦᱟᱜ᱾ ᱟᱨ ᱱᱚᱜᱼᱚᱭ ᱱᱚᱝᱠᱟ ᱱᱟᱦᱟᱜ ᱛᱮᱦᱮᱧᱟᱜ ᱵᱟᱹᱥᱭᱟᱹᱢ ᱫᱟᱠᱟ ᱟᱭᱴᱮᱢ᱾ ᱟᱨ ᱱᱚᱣᱟ ᱛᱮᱨᱮ ᱵᱩᱞᱩᱝ ᱢᱮᱱᱟᱜᱼᱟ, ᱟᱨ ᱱᱚᱣᱟ ᱫᱚ ᱱᱟᱦᱟᱜ ᱢᱟᱹᱨᱤᱪ᱾ 3 days later. ᱟᱨ ᱛᱮᱦᱮᱧ ᱫᱚ ᱱᱟᱦᱟᱜ 26 ᱛᱟᱹᱨᱤᱠᱷ ᱠᱟᱱᱟ, ᱢᱮᱱᱫᱚ ᱱᱟᱦᱟᱜ ᱵᱩᱫᱷᱵᱟᱨ ᱛᱟᱵᱚᱱ, ᱴᱟᱭᱤᱢ ᱥᱟᱰᱮ ᱠᱟᱱᱟ 4ᱴᱟ 43᱾ ᱟᱨ 23 ᱛᱟᱹᱨᱤᱠᱷ ᱠᱷᱚᱱᱟᱜ ᱵᱷᱤᱰᱤᱭᱳᱧ ᱵᱮᱱᱟᱣᱮᱫᱼᱟ, 23, 24 ᱟᱨ ᱛᱮᱦᱮᱧ ᱦᱩᱭᱩᱜ ᱠᱟᱱᱟ 26, ᱢᱟᱱᱮ ᱯᱮ ᱫᱤᱱᱟᱜ ᱵᱷᱤᱰᱤᱭᱳ ᱢᱮᱥᱟ ᱠᱟᱛᱮᱫ ᱥᱚᱲᱮ ᱦᱩᱭᱩᱜ ᱠᱟᱱᱟ ᱛᱟᱵᱚᱱ᱾ ᱟᱨ 24 ᱛᱟᱹᱨᱤᱠᱷ ᱚᱱᱟ ᱯᱨᱮᱠᱴᱤᱥ ᱥᱮᱛᱟᱜ ᱵᱮᱲᱟ ᱥᱮᱱ ᱯᱚᱨᱮ ᱢᱟ ᱤᱧ ᱦᱚᱸ ᱫᱟᱠᱟ ᱠᱚ ᱡᱚᱢ ᱵᱟᱲᱟ ᱠᱟᱛᱮᱫ ᱟᱹᱰᱤ ᱰᱮᱢᱮᱡᱽ ᱞᱟᱸᱜᱟ ᱫᱷᱟᱨᱟᱧ ᱵᱩᱡᱷᱟᱹᱣ ᱠᱮᱫ ᱛᱟᱵᱚᱱ᱾ ᱟᱫᱚ ᱠᱷᱩᱜ ᱢᱟᱫᱟ ᱱᱟᱦᱟᱜ ᱧᱟᱢ ᱧᱚᱜ ᱟᱠᱟᱫᱤᱧᱟ, ᱟᱫᱚ ᱩᱱᱟᱹᱜ ᱩᱛᱟᱹᱨ ᱦᱚᱸ ᱵᱟᱹᱧ ᱠᱷᱩᱜ ᱠᱟᱱᱟ, ᱠᱷᱟᱹᱞᱤ ᱢᱟᱫᱟ ᱜᱤᱧ ᱢᱟᱫᱟᱜ ᱠᱟᱱᱟ᱾ ᱟᱫᱚ ᱵᱷᱤᱛᱟᱹᱨ ᱵᱷᱤᱛᱟᱹᱨ ᱛᱮ ᱰᱮᱢᱮᱡᱽ ᱠᱷᱩᱵᱨᱟᱹ ᱫᱷᱟᱨᱟᱧ ᱵᱩᱡᱷᱟᱹᱣᱮᱫᱼᱟ ᱛᱟᱵᱚᱱ᱾ ᱟᱫᱚ ᱚᱱᱟ ᱦᱤᱥᱟᱹᱵ ᱛᱮ ᱰᱮᱢᱮᱡᱽ ᱠᱷᱩᱵᱨᱟᱹᱧ ᱵᱩᱡᱷᱟᱹᱣᱮᱫ ᱠᱷᱟᱱ ᱵᱷᱤᱰᱤᱭᱳ ᱵᱮᱱᱟᱣ ᱦᱚᱸ ᱵᱟᱭ ᱥᱟᱱᱟ ᱠᱤᱫᱤᱧᱟ, ᱟᱨ ᱚᱲᱟᱜ ᱠᱚᱨᱮ ᱦᱚᱸ ᱱᱟᱥᱮᱱᱟᱜ ᱡᱟᱸᱜᱟ ᱡᱷᱟᱴᱠᱟ ᱟᱨ ᱩᱱᱟᱹᱜ ᱩᱛᱟᱹᱨ ᱠᱷᱩᱵᱨᱟᱹ ᱦᱚᱸ ᱵᱟᱝᱟ ᱛᱟᱵᱚᱱ᱾ ᱟᱫᱚ ᱵᱷᱤᱛᱟᱹᱨ ᱵᱷᱤᱛᱟᱹᱨ ᱛᱮ ᱢᱟᱱᱮ ᱯᱷᱤᱴ ᱦᱚᱲ ᱞᱮᱠᱟ ᱚᱱᱠᱟ ᱵᱟᱹᱧ ᱵᱩᱡᱷᱟᱹᱣᱮᱫᱼᱟ᱾ ᱟᱫᱚ ᱱᱤᱛᱚᱜ ᱦᱩᱱᱟᱹᱝ ᱰᱟᱠᱛᱚᱨ ᱠᱷᱟᱱᱟ ᱥᱮᱱᱚᱜ ᱤᱧ ᱢᱮᱱᱮᱫ ᱫᱚ, ᱟᱫᱚ ᱱᱤᱛᱚᱜ ᱫᱚ ᱵᱟᱹᱧ ᱥᱮᱱᱚᱜᱼᱟ, ᱜᱟᱯᱟ ᱪᱮᱫ ᱞᱮᱠᱟᱧ ᱵᱩᱡᱷᱟᱹᱣᱮᱫᱼᱟ, ᱵᱟᱠᱷᱟᱱ ᱜᱟᱯᱟ ᱵᱞᱟᱰ ᱠᱚ ᱴᱮᱥᱴ ᱧᱚᱜ ᱦᱩᱭᱩᱜᱼᱟ, ᱛᱚᱵᱮ ᱩᱛᱟᱹᱨ ᱵᱟᱰᱟᱭᱚᱜᱼᱟ ᱯᱟᱪᱮᱫ ᱪᱮᱫ ᱠᱚ ᱵᱷᱤᱛᱟᱹᱨ ᱵᱷᱤᱛᱟᱹᱨ ᱠᱚᱛᱮ ᱪᱮᱫ ᱨᱩᱣᱟᱹ ᱠᱚ ᱢᱮᱱᱟᱜ ᱠᱷᱟᱱ᱾ ᱟᱫᱚ ᱚᱱᱮ ᱚᱱᱠᱟ ᱦᱚᱲᱢᱚ ᱨᱮᱱᱟᱜ ᱪᱮᱫ ᱜᱮᱨᱮᱱᱴᱤ ᱵᱟᱹᱪᱩᱜᱼᱟ ᱛᱟᱵᱚᱱ, ᱟᱞᱚᱢ ᱵᱷᱟᱹᱵᱤᱭᱟ ᱟᱹᱰᱤ ᱠᱮᱴᱮᱡ ᱢᱮᱴᱮᱡ ᱢᱤᱱᱟᱹᱧᱟ, ᱴᱟᱴᱠᱟ ᱛᱤᱱᱨᱮ ᱪᱮᱫ ᱪᱤᱠᱟᱹᱜᱼᱟ ᱛᱟᱵᱚᱱ ᱴᱷᱤᱠᱟᱹᱱ ᱜᱮ ᱵᱟᱹᱪᱩᱜᱼᱟ ᱱᱟᱦᱟᱜ ᱡᱤᱵᱚᱱ ᱨᱮᱱᱟᱜ ᱫᱚ, ᱥᱟᱹᱨᱤ ᱠᱟᱛᱷᱟᱧ ᱢᱮᱱᱮᱫᱼᱟ᱾ ᱟᱫᱚ ᱴᱷᱤᱠ ᱜᱮᱭᱟ, ᱚᱱᱮ ᱚᱱᱠᱟ ᱛᱟᱵᱚᱱ, ᱟᱨ ᱪᱮᱫ ᱤᱧ ᱢᱮᱱᱟ, 23 ᱛᱟᱹᱨᱤᱠᱷ ᱢᱟ ᱱᱟᱦᱟᱜ ᱚᱱᱮ ᱚᱱᱠᱟ ᱰᱩᱢᱠᱟᱹ ᱫᱤᱥᱚᱢ ᱯᱮᱲᱟ ᱦᱚᱲᱮ ᱦᱮᱡ ᱞᱮᱱᱟ᱾ ᱟᱫᱚ ᱰᱩᱢᱠᱟᱹ ᱫᱤᱥᱚᱢ ᱫᱚ ᱱᱟᱦᱟᱜ ᱵᱟᱝ ᱛᱟᱵᱚᱱ, ᱥᱟᱱᱛᱟᱞᱤ ᱯᱟᱨᱜᱟᱱᱟ ᱫᱤᱥᱚᱢ ᱨᱤᱱᱤᱡ ᱢᱮᱱ ᱫᱚ ᱱᱟᱦᱟᱜ ᱵᱟᱝ, ᱨᱚᱲ ᱜᱮ ᱵᱟᱹᱧ ᱜᱟᱱᱮᱜᱼᱟ ᱛᱟᱵᱚᱱ, ᱢᱟᱱᱮ ᱰᱩᱢᱠᱟᱹ ᱫᱤᱥᱚᱢ ᱱᱟᱦᱟᱜ ᱤᱧ ᱢᱮᱱ ᱟᱠᱟᱫᱼᱟ ᱛᱟᱵᱚᱱ, ᱟᱫᱚ ᱰᱩᱢᱠᱟᱹ ᱫᱤᱥᱚᱢ ᱨᱤᱱᱤᱡ ᱫᱚ ᱵᱟᱝ ᱠᱟᱱᱟᱭ, ᱢᱮᱱ ᱫᱚ ᱱᱟᱦᱟᱜ ᱥᱟᱱᱛᱟᱞᱤ ᱯᱟᱨᱜᱟᱱᱟ ᱫᱤᱥᱚᱢ ᱯᱟᱹᱠᱩᱲ ᱨᱤᱱᱤᱡ ᱠᱟᱱᱟ ᱱᱟᱦᱟᱜ᱾ ᱟᱫᱚ ᱩᱱᱤ ᱯᱮᱲᱟ ᱫᱟᱫᱟ ᱦᱚᱲ ᱱᱟᱦᱟᱜ ᱮ ᱦᱮᱡ ᱥᱮᱴᱮᱨ ᱞᱮᱱᱟ ᱨᱟᱭᱨᱚᱝᱯᱩᱨ ᱜᱟᱲ ᱵᱟᱡᱟᱨ ᱨᱮ ᱱᱟᱦᱟᱜ, ᱚᱱᱮ ᱚᱱᱠᱟ ᱟᱥᱟᱱ ᱵᱟᱲᱟ ᱦᱩᱭᱱᱟ, ᱥᱟᱶᱛᱮ ᱱᱟᱦᱟᱜ ᱨᱟᱡᱟ ᱫᱟ ᱦᱚᱸᱭ ᱦᱮᱡ ᱞᱮᱱᱟ, ᱟᱨ ᱵᱚᱠᱚᱧ ᱠᱚ ᱱᱟᱦᱟᱜ ᱠᱚ ᱛᱟᱦᱮᱸ ᱞᱮᱱᱟ, ᱫᱟᱬᱟ ᱵᱟᱲᱟ ᱧᱚᱜ ᱦᱩᱭᱱᱟ 23 ᱛᱟᱹᱨᱤᱠᱷ ᱢᱟ᱾ ᱤᱱᱟᱹ ᱯᱚᱨᱮ 24 ᱛᱟᱹᱨᱤᱠᱷ ᱢᱟ ᱱᱟᱦᱟᱜ ᱟᱞᱮ ᱟᱹᱛᱩ ᱢᱚᱭᱫᱟᱱ ᱥᱮᱱ ᱦᱩᱭ ᱞᱮᱱᱟ, ᱟᱨ ᱤᱱᱟᱹ ᱯᱚᱨᱮ ᱜᱮ ᱱᱟᱦᱟᱜ ᱤᱧ ᱦᱚᱸ ᱰᱮᱢᱮᱡᱽ ᱠᱷᱩᱵᱨᱟᱹ ᱠᱷᱩᱜ ᱢᱟᱫᱟ ᱛᱮᱜᱮ ᱱᱟᱦᱟᱜ ᱵᱮᱥ ᱵᱟᱹᱧ ᱵᱩᱡᱷᱟᱹᱣᱮᱫ ᱠᱷᱟᱱ ᱢᱟ ᱟᱨ ᱵᱷᱤᱰᱤᱭᱳ ᱠᱚᱜᱮ ᱱᱟᱦᱟᱜ ᱵᱟᱹᱧ ᱵᱮᱱᱟᱣ ᱜᱚᱫ ᱟᱠᱟᱫ ᱛᱟᱵᱚᱱ᱾ ᱟᱫᱚ ᱴᱷᱤᱠ ᱜᱮᱭᱟ, ᱟᱨ ᱪᱮᱫ ᱤᱧ ᱢᱮᱱᱟ, ᱵᱷᱤᱰᱤᱭᱳ ᱦᱚᱸ ᱟᱹᱰᱤ ᱛᱮᱫ ᱞᱚᱢᱵᱟᱜ ᱠᱟᱱᱟ, ᱡᱟᱹᱥᱛᱤ ᱵᱟᱝ ᱞᱚᱢᱵᱟ ᱠᱟᱛᱮᱫ ᱤᱧ ᱢᱩᱪᱟᱹᱫ ᱠᱟᱜᱼᱟ᱾ ᱟᱨ ᱜᱟᱯᱟ ᱜᱮ ᱱᱟᱦᱟᱜ ᱪᱮᱫ ᱞᱮᱠᱟ ᱨᱤᱯᱳᱨᱴ ᱠᱚ ᱱᱟᱦᱟᱜ ᱚᱰᱚᱠᱚᱜ ᱠᱟᱱᱟ, ᱤᱧ ᱦᱚᱸ ᱰᱟᱠᱛᱚᱨ ᱠᱷᱟᱱᱟ ᱱᱟᱦᱟᱜ ᱤᱧ ᱥᱮᱱ ᱧᱚᱜᱚᱜᱼᱟ ᱛᱟᱵᱚᱱ, ᱵᱞᱟᱰ ᱠᱚ ᱴᱮᱥᱴ ᱵᱟᱲᱟ ᱠᱟᱛᱮᱫ ᱱᱟᱦᱟᱜ ᱨᱤᱯᱳᱨᱴ ᱠᱚ ᱴᱷᱤᱠ ᱜᱮ ᱠᱷᱟᱱ ᱢᱟ ᱴᱷᱤᱠ ᱜᱮᱭᱟ, ᱟᱨ ᱵᱟᱠᱷᱟᱱ ᱫᱚ ᱱᱟᱦᱟᱜ ᱨᱟᱱ ᱠᱚᱜᱮ ᱡᱚᱢ ᱵᱟᱲᱟ ᱦᱩᱭᱩᱜᱼᱟ᱾ ᱟᱨ ᱚᱱᱮ ᱚᱱᱠᱟᱱᱟᱜ ᱠᱷᱩᱜ ᱢᱟᱸᱫᱟ ᱠᱷᱟᱹᱛᱤᱨ ᱛᱮ ᱤᱧ ᱦᱚᱸ ᱨᱟᱱ ᱠᱚ ᱱᱟᱜ ᱵᱟᱹᱧ ᱡᱚᱢᱮᱜᱼᱟ᱾ ᱢᱮᱱᱟ ᱠᱚ ᱠᱷᱩᱜ ᱢᱟᱸᱫᱟ ᱧᱟᱢ ᱫᱚ ᱵᱮᱥ ᱜᱮᱭᱟ, ᱟᱫᱚ ᱵᱷᱤᱛᱟᱹᱨ ᱵᱷᱤᱛᱟᱹᱨ ᱛᱮ ᱰᱮᱢᱮᱡᱽ ᱜᱮ ᱵᱩᱡᱷᱟᱹᱜ ᱠᱟᱱ ᱛᱟᱵᱚᱱ, ᱵᱟᱫᱽᱫᱷᱚ ᱰᱟᱠᱛᱚᱨ ᱠᱷᱟᱱᱟ ᱥᱮᱱ ᱦᱩᱭᱩᱜ ᱜᱮᱭᱟ᱾ ᱟᱫᱚ ᱴᱷᱤᱠ ᱜᱮᱭᱟ, ᱵᱷᱤᱰᱤᱭᱳ ᱡᱟᱹᱥᱛᱤ ᱵᱟᱝ ᱞᱚᱢᱵᱟ ᱠᱟᱛᱮᱫ ᱤᱧ ᱦᱚᱸ ᱞᱚᱜᱚᱱ ᱫᱷᱟᱨᱟᱧ ᱢᱩᱪᱟᱹᱫ ᱠᱟᱜᱼᱟ᱾ ᱟᱨ ᱚᱲᱟᱜ ᱨᱮᱫᱚ ᱚᱠᱚᱭ ᱦᱚᱸ ᱵᱟᱹᱪᱩᱜ ᱠᱚᱣᱟ, ᱵᱟᱵᱟ ᱟᱭᱳ ᱛᱟᱠᱚ ᱡᱚᱛᱚ ᱵᱟᱹᱫᱽ ᱠᱚ ᱥᱮᱱ ᱟᱠᱟᱱᱟ᱾ ᱟᱫᱚ ᱦᱤᱡᱩᱜ ᱠᱟᱱᱟ ᱱᱟᱦᱟᱜ ᱠᱚ ᱯᱟᱞᱮᱫ, ᱦᱤᱡᱩᱜ ᱪᱮᱛᱟᱱ ᱱᱟᱦᱟᱜ ᱢᱮᱱᱟᱜ ᱠᱚᱣᱟ, ᱪᱮᱫᱟᱜ ᱥᱮ ᱛᱮᱦᱮᱧ ᱫᱚ ᱱᱟᱦᱟᱜ ᱦᱟᱯᱛᱟ ᱠᱟᱱᱟ ᱪᱮ, ᱦᱟᱯᱛᱟ ᱢᱟᱱᱮ ᱟᱬᱜᱟ ᱫᱷᱟᱨᱟ ᱨᱮᱜᱮ ᱠᱚ ᱦᱤᱡᱩᱜᱼᱟ᱾ ᱟᱫᱚ ᱴᱷᱤᱠ ᱜᱮᱭᱟ, ᱛᱮᱦᱮᱧᱟᱜ ᱵᱷᱤᱰᱤᱭᱳ ᱡᱟᱹᱥᱛᱤ ᱵᱟᱝ ᱞᱚᱢᱵᱟ ᱠᱟᱛᱮᱫ ᱱᱚᱰᱮ ᱜᱤᱧ ᱢᱩᱪᱟᱹᱫ ᱠᱟᱜ ᱠᱟᱱᱟ᱾ ᱟᱨ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ, ᱟᱨ ᱱᱮᱠᱥᱴ ᱵᱷᱤᱰᱤᱭᱳ ᱨᱮᱱᱟᱜ ᱵᱚᱦᱩᱛ ᱤᱱᱴᱟᱨᱮᱥᱴᱤᱝ ᱵᱷᱤᱰᱤᱭᱳ ᱟᱹᱜᱩ ᱠᱟᱛᱮᱫ ᱤᱧ ᱦᱤᱡᱩᱜᱼᱟ᱾ ᱛᱚ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ, ᱟᱨ ᱢᱩᱪᱟᱹᱫ ᱨᱮ ᱥᱟᱱᱟᱢ ᱠᱚ ᱤᱧ ᱯᱟᱦᱴᱟ ᱥᱮᱫ ᱠᱷᱚᱱᱟᱜ ᱡᱚᱦᱟᱨ᱾